ᱛᱟᱦᱮᱱ ᱠᱟᱱᱟ, ᱢᱮᱱᱠᱷᱟᱱ ᱤᱭᱩᱴᱤᱭᱩᱵᱽ ᱨᱮ ᱞᱟᱜᱟᱛᱟᱨ ᱛᱟᱨᱟ ᱞᱟᱭᱤᱵᱷ ᱵᱟᱹᱧ ᱛᱟᱦᱮᱱ ᱠᱟᱱᱟ᱾ ᱟᱫᱚ ᱚᱱᱟ ᱞᱟᱹᱜᱤᱫ ᱤᱠᱟᱹ ᱟᱨ ᱡᱚᱦᱟᱨ᱾ ᱟᱨ ᱡᱟᱦᱟᱸ ᱛᱤᱱᱟᱹᱝ ᱜᱮ ᱵᱚᱭᱦᱟ ᱵᱚᱱ ᱥᱟᱵᱥᱠᱨᱟᱭᱤᱵ ᱟᱠᱟᱫᱼᱟ, ᱩᱱᱠᱩ ᱫᱚ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱟᱹᱣᱨᱤ ᱵᱚᱱ ᱥᱟᱵᱥᱠᱨᱟᱭᱤᱵᱟ, ᱩᱱᱠᱩ ᱦᱚᱸ ᱥᱟᱨᱦᱟᱣ ᱜᱮ᱾ ᱢᱮᱱᱠᱷᱟᱱ ᱟᱯᱮ ᱴᱷᱮᱱ ᱤᱧᱟᱹᱜ ᱱᱮᱦᱚᱨ ᱛᱟᱦᱮᱱᱟ, ᱟᱯᱮ ᱡᱩᱫᱤ ᱯᱮ ᱥᱟᱵᱥᱠᱨᱟᱭᱤᱵᱟ, ᱮᱱᱠᱷᱟᱱ ᱟᱯᱮ ᱴᱷᱮᱱ ᱡᱮᱛᱮ ᱠᱷᱚᱱ ᱢᱟᱲᱟᱝ ᱱᱳᱴᱤᱯᱷᱤᱠᱮᱥᱚᱱ ᱪᱟᱞᱟᱜᱼᱟ᱾ ᱟᱨ ᱡᱮᱛᱮᱱᱟᱜ ᱯᱮ ᱵᱟᱰᱟᱭ ᱫᱟᱲᱮᱭᱟᱜᱼᱟ ᱠᱤ ᱤᱧᱟᱹᱜ ᱪᱮᱫ ᱪᱮᱫ ᱵᱷᱤᱰᱤᱭᱳ ᱦᱤᱡᱩᱜ ᱞᱟᱹᱜᱤᱫ᱾ ᱟᱨ ᱛᱮᱦᱮᱧᱟᱜ ᱫᱚ ᱡᱟᱦᱟᱸ ᱜᱟᱞᱚᱪ ᱨᱮᱱᱟᱜ ᱜᱟᱞᱢᱟᱨᱟᱣ ᱠᱟᱱᱟ, ᱟᱹᱰᱤ ᱜᱷᱟᱹᱲᱤᱡ ᱫᱚ ᱵᱟᱵᱚᱱ ᱜᱟᱞᱢᱟᱨᱟᱜᱼᱟ, ᱢᱮᱱᱠᱷᱟᱱ 15 ᱠᱷᱚᱱ 20 ᱢᱤᱱᱤᱴ᱾ ᱟᱨ ᱱᱚᱣᱟ ᱨᱮᱱᱟᱜ ᱩᱫᱽᱫᱮᱥᱥᱚ ᱜᱮ ᱱᱚᱣᱟ ᱠᱟᱱᱟ ᱠᱤ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱱᱤᱛᱚᱜ ᱢᱮᱱᱟᱜ ᱵᱚᱱᱟ, ᱭᱟ ᱵᱤᱦᱟᱨ, ᱵᱮᱝᱜᱚᱞ, ᱟᱥᱟᱢ, ᱩᱲᱤᱥᱥᱟ ᱨᱮ ᱡᱟᱦᱟᱸ ᱛᱤᱱᱟᱹᱜ ᱜᱮ ᱥᱟᱱᱛᱟᱲ ᱞᱟᱲᱠᱟ, ᱢᱟᱦᱞᱮ, ᱢᱩᱰᱟᱹ ᱟᱨ ᱵᱟᱝ ᱟᱨᱦᱚᱸ ᱟᱭᱢᱟ ᱦᱚᱲ ᱠᱚ, ᱩᱱᱠᱩ ᱠᱚ ᱟᱹᱞᱤᱧ ᱯᱟᱦᱴᱟ ᱥᱮᱫ ᱠᱷᱚᱱ ᱜᱩᱱ ᱢᱟᱱᱚᱛ ᱡᱚᱦᱟᱨ᱾ ᱟᱨ ᱟᱥᱟᱭᱟᱞᱤᱧ, ᱡᱚᱠᱷᱚᱱ ᱜᱮ ᱥᱚᱨᱠᱟᱨ ᱡᱟᱦᱟᱸᱭ ᱜᱮ ᱵᱮᱱᱟᱜᱼᱟᱭ, ᱪᱩᱱᱟᱹᱣ ᱠᱟᱛᱮᱫ, ᱵᱷᱳᱴ ᱮᱢ ᱠᱟᱛᱮᱫ ᱟᱵᱚ ᱵᱚᱱ ᱫᱟᱲᱮᱭᱟᱭᱟ, ᱮᱱᱠᱷᱟᱱ ᱟᱵᱚᱣᱟᱜ ᱡᱤᱢᱢᱮᱫᱟᱨᱤ ᱠᱟᱱᱟ ᱠᱤ ᱩᱱᱤ ᱠᱟᱹᱢᱤ ᱦᱚᱸ ᱠᱟᱹᱢᱤ ᱦᱚᱪᱚᱭᱮᱭᱟ ᱵᱚᱱ᱾ ᱡᱷᱟᱲᱠᱷᱚᱸᱰ ᱥᱚᱨᱠᱟᱨ ᱱᱤᱛᱚᱜ ᱱᱚᱜᱼᱚᱭ ᱱᱟᱦᱟᱜ ᱟᱹᱰᱤ ᱠᱚᱢ ᱥᱚᱢᱚᱭ ᱨᱮ ᱵᱮᱱᱟᱣ ᱟᱠᱟᱱᱟᱭ, 2-3 ᱫᱤᱱ ᱦᱩᱭᱩᱜ ᱠᱟᱱᱟ, 28 ᱛᱟᱹᱨᱤᱠᱷ, ᱢᱟᱱᱮ ᱦᱚᱞᱟᱦᱟᱜ ᱫᱤᱱ ᱜᱮ, ᱛᱮᱦᱮᱧ 29 ᱛᱟᱹᱨᱤᱠᱷ ᱠᱟᱱᱟ, ᱦᱚᱞᱟᱦᱟᱜ ᱫᱤᱱ ᱜᱮ ᱡᱷᱟᱲᱠᱷᱚᱸᱰ ᱥᱚᱨᱠᱟᱨᱮ ᱵᱮᱱᱟᱣ ᱟᱠᱟᱱᱟ᱾ ᱫᱚᱦᱲᱟ ᱛᱮ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱮᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ, ᱜᱩᱱ ᱢᱟᱱᱚᱛ ᱡᱚᱦᱟᱨ᱾ ᱟᱨ ᱟᱥᱟᱭᱟᱵᱚᱱ, ᱱᱤᱛᱚᱜ ᱡᱟᱦᱟᱸ 5 ᱵᱚᱪᱷᱚᱨᱮ ᱧᱟᱢᱟ ᱱᱟᱦᱟᱜ ᱠᱟᱹᱢᱤ ᱞᱟᱹᱜᱤᱫ ᱛᱮ, ᱱᱚᱣᱟ 5 ᱵᱚᱪᱷᱚᱨ ᱨᱮ ᱵᱷᱟᱹᱜᱤ ᱥᱟᱺᱦᱤᱡ ᱮ ᱠᱟᱹᱢᱤᱭᱟ᱾ ᱟᱨ ᱡᱟᱦᱟᱸᱭ ᱠᱚ ᱡᱩᱫᱤ ᱥᱟᱱᱛᱟᱲ ᱵᱟᱵᱚᱱ ᱵᱩᱡᱷᱟᱹᱜ ᱠᱟᱱᱟ, अगर कोई व्यक्ति संथाली नहीं समझ रहा है तो कृपया करके माफ़ कर दे, क्योंकि आज का वीडियो संथाली से है और आने वाला वीडियो हिंदी में भी रहेगी, अन्य भाषाओं में भी रहेगी। ᱛᱚ ᱦᱮᱢᱚᱱᱛ ᱥᱚᱨᱮᱱ ᱱᱤᱛᱚᱜ ᱱᱟᱦᱟᱜ ᱱᱚᱰᱮ ᱥᱚᱨᱠᱟᱨ ᱨᱮ ᱢᱩᱠᱷᱭᱚᱢᱚᱱᱛᱨᱤ ᱵᱮᱱᱟᱣ ᱮᱱᱟ ᱡᱷᱟᱲᱠᱷᱚᱸᱰ ᱥᱚᱨᱠᱟᱨ ᱨᱮ᱾ ᱟᱹᱰᱤ ᱜᱟᱱ ᱯᱟᱨᱴᱤ ᱢᱟᱨᱟᱝ ᱢᱟᱨᱟᱝ ᱠᱚ ᱣᱟᱫᱟ ᱞᱮᱫᱟ, ᱟᱵᱚ ᱞᱟᱹᱜᱤᱫ ᱠᱩᱠᱢᱩ ᱠᱚ ᱫᱮᱠᱷᱟᱣᱟᱫ ᱵᱚᱱ ᱛᱟᱦᱮᱸᱫ ᱠᱤ ᱤᱧᱤᱧ ᱡᱤᱛᱟᱹᱜ ᱠᱷᱟᱱᱤᱧ ᱱᱚᱝᱠᱟᱭᱟ, ᱤᱧᱤᱧ ᱡᱤᱛᱟᱹᱜ ᱠᱷᱟᱱ ᱱᱚᱝᱠᱟᱭᱟᱹᱧ᱾ ᱚᱱᱟ ᱠᱩᱠᱢᱩ ᱥᱟᱶ ᱥᱟᱶᱛᱮ ᱟᱵᱚᱣᱟᱜ ᱦᱚᱸ ᱠᱤᱪᱷᱩ ᱢᱟᱝ ᱫᱚᱨᱠᱟᱨᱚᱜ ᱠᱟᱱᱟ, ᱠᱚᱠᱚᱭ ᱫᱚᱨᱠᱟᱨᱚᱜ ᱠᱟᱱᱟ, ᱵᱟᱠᱷᱟᱱ ᱵᱟᱢ ᱠᱚᱭᱮ ᱠᱷᱟᱱ ᱫᱚ ᱥᱚᱨᱠᱟᱨ ᱫᱚ ᱵᱟᱭ ᱮᱢᱟᱢᱟ᱾ ᱟᱫᱚ ᱤᱧᱤᱧ ᱩᱭᱦᱟᱹᱨᱟ, ᱤᱧ ᱠᱤᱪᱷᱩ ᱜᱟᱱᱤᱧ ᱩᱭᱦᱟᱹᱨ ᱟᱠᱟᱫᱼᱟ, ᱚᱱᱟ ᱠᱚ ᱤᱧ ᱟᱯᱮ ᱛᱟᱞᱟᱨᱤᱧ ᱫᱚᱦᱚᱭᱟ᱾ ᱟᱨ ᱡᱟᱦᱟᱸ ᱠᱚ ᱟᱨᱚ ᱵᱟᱹᱧ ᱥᱮᱴᱮᱨ ᱫᱟᱲᱮᱭᱟᱜ ᱠᱷᱟᱱ, ᱟᱯᱮᱭᱟᱜ ᱦᱚᱸ ᱡᱤᱢᱢᱮᱫᱟᱨᱤ ᱠᱟᱱᱟ ᱠᱤ ᱟᱯᱮ ᱦᱚᱸ ᱚᱱᱟ ᱯᱮ ᱵᱟᱲᱟᱭ ᱦᱚᱪᱚᱭᱤᱧᱟ ᱟᱨ ᱟᱯᱮ ᱦᱚᱸ ᱚᱱᱟ ᱢᱟᱝ ᱨᱮ ᱡᱮᱛᱮ ᱦᱚᱲᱛᱮ ᱢᱟᱲᱟᱝ ᱥᱮᱫ ᱵᱚᱱ ᱠᱟᱹᱢᱤᱭᱟ᱾ ᱜᱟᱞᱢᱟᱨᱟᱣ ᱵᱚᱱ ᱮᱦᱚᱵᱟ᱾ ᱡᱮᱛᱮ ᱠᱚᱜᱮ ᱛᱮᱦᱮᱧᱟᱜ ᱱᱚᱣᱟ ᱞᱟᱭᱤᱵᱷ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱯᱟᱭᱞᱟ ᱯᱚᱭᱮᱱᱴ ᱵᱚᱱ ᱜᱟᱞᱢᱟᱨᱟᱜᱼᱟ, ᱡᱷᱟᱲᱠᱷᱚᱸᱰ ᱨᱮ ᱪᱮᱫ ᱵᱟᱹᱱᱩᱜ ᱟᱹᱱᱤᱡ? ᱡᱮᱛᱮ ᱠᱷᱚᱱ ᱯᱟᱭᱞᱟ ᱡᱤᱱᱤᱥ, ᱡᱷᱟᱲᱠᱷᱚᱸᱰ ᱨᱮ ᱟᱹᱫᱤᱵᱟᱹᱥᱤ ᱢᱮᱱᱟᱜ ᱠᱚᱣᱟ᱾ ᱢᱩᱠᱷᱭᱟᱛᱟ ᱛᱮ ᱡᱷᱟᱲᱠᱷᱚᱸᱰ ᱠᱟᱞᱪᱟᱨᱤᱥᱴᱤᱠ ᱥᱴᱮᱴ ᱠᱟᱱᱟ, ᱞᱤᱝᱜᱩᱭᱤᱥᱴᱤᱠ ᱥᱴᱮᱴ ᱫᱚ ᱵᱟᱝ ᱠᱟᱱᱟ, ᱠᱟᱞᱪᱟᱨᱤᱥᱴᱤᱠ ᱥᱴᱮᱴ ᱠᱟᱱᱟ᱾ ᱮᱱᱠᱷᱟᱱ ᱠᱟᱞᱪᱟᱨ ᱵᱟᱲᱦᱟᱣ ᱞᱟᱹᱜᱤᱫ ᱱᱚᱰᱮ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨ᱾ ᱡᱮᱛᱮ ᱠᱷᱚᱱ ᱢᱟᱲᱟᱝ ᱠᱟᱞᱪᱟᱨ ᱵᱟᱲᱦᱟᱣ ᱞᱟᱹᱜᱤᱫ ᱛᱮ ᱜᱤᱫᱽᱨᱟᱹ ᱠᱚ ᱱᱟᱯᱟᱭ ᱵᱟᱲᱟᱭ ᱞᱟᱹᱜᱤᱫ ᱛᱮ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨᱚᱜ ᱠᱟᱱᱟ᱾ ᱯᱷᱟᱥᱴ ᱢᱟᱝ ᱡᱩᱫᱤᱧ ᱢᱮᱱᱟ, ᱡᱷᱟᱲᱠᱷᱚᱸᱰ ᱨᱮ 24 ᱡᱤᱞᱟ ᱞᱟᱹᱜᱤᱫ ᱛᱮ, ᱯᱩᱨᱟᱹ 24 ᱡᱤᱞᱟ ᱞᱟᱹᱜᱤᱫ ᱛᱮ ᱠᱚᱢ ᱥᱮ ᱠᱚᱢ, ᱢᱟᱨᱟᱝ ᱥᱠᱮᱞ ᱨᱮ, ᱪᱷᱳᱴᱟ ᱢᱳᱴᱟ ᱫᱚ ᱵᱟᱝ, ᱠᱚᱢ ᱥᱮ ᱠᱚᱢ 500 ᱦᱚᱲᱟᱜ ᱨᱮᱥᱤᱰᱮᱱᱥᱤᱭᱟᱞ ᱛᱟᱦᱮᱱ ᱢᱟ, ᱛᱟᱦᱮᱸ ᱫᱟᱲᱮᱭᱟᱜ ᱢᱟᱠᱚ, ᱠᱚᱱᱯᱷᱟᱨᱮᱱᱥ ᱦᱚᱞ ᱛᱟᱦᱮᱱ ᱢᱟ, ᱞᱟᱭᱵᱨᱮᱨᱤ ᱛᱟᱦᱮᱱ ᱢᱟ, ᱢᱤᱫᱴᱤᱡ ᱯᱩᱨᱟᱹ ᱥᱮᱴᱟᱯ ᱡᱟᱦᱟᱸ ᱨᱮ ᱥᱳᱥᱟᱞ ᱤᱱᱥᱴᱤᱴᱤᱭᱩᱴ ᱵᱮᱱᱟᱜᱼᱟ ᱰᱤᱥᱴᱨᱤᱠᱴ ᱞᱮᱵᱮᱞ ᱟᱜ, ᱚᱸᱰᱮ ᱫᱚ ᱚᱱᱛᱮ ᱨᱮᱱ ᱴᱨᱟᱭᱵᱟᱞ ᱠᱚᱣᱟᱜ ᱜᱮ ᱚᱱᱟ ᱨᱮᱱᱟᱜ ᱡᱤᱢᱢᱮᱫᱟᱨᱤ ᱦᱚᱸ ᱛᱟᱦᱮᱱᱟ᱾ ᱡᱟᱦᱟᱸ ᱞᱮᱠᱟ ᱯᱩᱨᱵᱤ ᱥᱤᱝᱵᱷᱩᱢ ᱨᱮᱫᱚ ᱥᱟᱱᱛᱟᱲ ᱠᱚ ᱢᱮᱱᱟᱜ ᱠᱚᱣᱟ, ᱞᱟᱨᱡᱮᱥᱴ ᱠᱚᱢᱩᱱᱤᱴᱤ, ᱯᱚᱪᱷᱤᱢ ᱥᱤᱝᱵᱷᱩᱢ ᱨᱮ ᱡᱩᱫᱤᱢ ᱢᱮᱱᱟ ᱞᱟᱲᱠᱟ ᱠᱚ ᱢᱮᱱᱟᱜ ᱠᱚᱣᱟ, ᱥᱟᱹᱨᱟᱹᱭᱠᱮᱞᱟ ᱨᱮᱢ ᱢᱮᱱᱟ ᱞᱟᱲᱠᱟ ᱥᱟᱱᱛᱟᱲ ᱢᱮᱱᱟᱜ ᱠᱚᱣᱟ᱾ ᱱᱩᱠᱩᱣᱟᱜ ᱠᱟᱞᱪᱟᱨ ᱚᱠᱟ ᱞᱮᱠᱟᱛᱮ ᱵᱟᱧᱪᱟᱜᱼᱟ, ᱴᱨᱮᱰᱤᱥᱚᱱᱟᱞ ᱚᱠᱟ ᱞᱮᱠᱟᱛᱮ ᱵᱟᱧᱪᱟᱜᱼᱟ, ᱠᱟᱥᱴᱚᱢᱥ ᱚᱠᱟ ᱞᱮᱠᱟᱛᱮ ᱵᱟᱧᱪᱟᱜᱼᱟ, ᱱᱚᱣᱟ ᱞᱟᱹᱜᱤᱫ ᱛᱮ ᱡᱷᱟᱲᱠᱷᱚᱸᱰ ᱜᱚᱨᱢᱮᱱᱴ ᱯᱮᱦᱞᱟ ᱠᱟᱹᱢᱤ ᱛᱟᱭ ᱫᱚ ᱦᱩᱭᱩᱜ ᱠᱟᱱᱟ ᱦᱟᱨ ᱡᱤᱞᱟ ᱨᱮ ᱠᱚᱢ ᱥᱮ ᱠᱚᱢ ᱢᱤᱫᱴᱤᱡ ᱢᱟᱨᱟᱝ ᱥᱳᱥᱟᱞ ᱤᱱᱥᱴᱤᱴᱤᱭᱩᱴ ᱮ ᱵᱮᱱᱟᱣᱟ᱾ ᱱᱚᱣᱟ ᱦᱩᱭᱩᱜ ᱫᱚᱨᱠᱟᱨᱚᱜ ᱠᱟᱱᱟ᱾ ᱪᱮᱫᱟᱜ ᱠᱤ ᱧᱮᱞ ᱢᱮ, ᱨᱳᱰ ᱨᱟᱥᱛᱟ, ᱵᱤᱡᱽᱞᱤ, ᱯᱟᱱᱤ, ᱥᱣᱟᱥᱛᱷ, ᱥᱤᱠᱥᱟ, ᱱᱚᱣᱟ ᱫᱚ ᱛᱟᱦᱮᱱ ᱜᱮᱭᱟ᱾ ᱱᱚᱣᱟ ᱫᱚ ᱦᱟᱨ ᱥᱚᱨᱠᱟᱨ ᱜᱮᱠᱚ ᱢᱮᱱᱟ ᱠᱤ ᱵᱟᱝᱟ, ᱱᱚᱣᱟ ᱤᱧᱤᱧ ᱦᱤᱡᱩᱜ ᱠᱷᱟᱱ ᱥᱣᱟᱥᱛᱷ ᱨᱤᱧ ᱵᱮᱥᱟ, ᱪᱩᱞᱦᱟᱹ ᱨᱮᱱᱟᱜ ᱜᱮᱥ ᱨᱮᱱᱟᱜ ᱫᱟᱢᱤᱧ ᱠᱚᱢᱟ, ᱟᱹᱰᱤ ᱜᱟᱱ ᱡᱤᱱᱤᱥ ᱠᱚ ᱢᱮᱱᱟ᱾ ᱢᱮᱱᱠᱷᱟᱱ ᱡᱷᱟᱲᱠᱷᱚᱸᱰ ᱫᱚ ᱢᱤᱫᱴᱤᱡ ᱠᱟᱞᱪᱟᱨᱤᱥᱴᱤᱠ ᱥᱴᱮᱴ ᱠᱟᱱᱟ, ᱚᱱᱟ ᱠᱷᱟᱹᱛᱤᱨ ᱛᱮ ᱦᱟᱨ ᱡᱤᱞᱟ ᱨᱮ ᱠᱚᱢ ᱥᱮ ᱠᱚᱢ ᱢᱤᱫᱴᱤᱡ ᱢᱟᱨᱟᱝ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨᱚᱜ ᱠᱟᱱᱟ᱾ ᱱᱚᱣᱟ ᱫᱚ ᱡᱮᱛᱮ ᱦᱚᱲ ᱴᱷᱮᱱ ᱤᱧᱟᱹᱜ ᱱᱮᱦᱚᱨ ᱛᱟᱦᱮᱱᱟ, ᱱᱚᱣᱟ ᱢᱟᱝ ᱟᱯᱮ ᱨᱮᱱ ᱞᱳᱠᱟᱞ ᱵᱤᱫᱷᱟᱭᱚᱠ ᱴᱷᱮᱱ ᱫᱚᱦᱚᱭ ᱯᱮ᱾ ᱡᱮᱛᱮ ᱵᱤᱫᱷᱟᱭᱚᱠ ᱴᱷᱮᱱ ᱠᱚ ᱢᱮᱛᱟ ᱠᱚᱯᱮ ᱠᱤ ᱵᱟᱝᱟ ᱢᱤᱫᱴᱤᱡ, ᱡᱟᱦᱟᱸ ᱞᱮᱠᱟ ᱯᱩᱨᱵᱤ ᱥᱤᱝᱵᱷᱩᱢ ᱨᱮ ᱟᱞᱮ ᱨᱮᱱ ᱪᱷᱮᱴᱤ ᱵᱤᱫᱷᱟᱭᱚᱠ ᱢᱮᱱᱟᱜ ᱠᱚᱣᱟ, ᱩᱱᱠᱩᱣᱟᱜ ᱴᱷᱮᱱ ᱡᱮᱛᱮ ᱦᱚᱲ ᱴᱷᱮᱱ ᱢᱟᱝ ᱛᱟᱦᱮᱱᱟ ᱠᱤ ᱡᱮᱛᱮ ᱦᱚᱲᱟᱜ ᱯᱷᱟᱱᱰ ᱛᱮ ᱠᱚᱢ ᱥᱮ ᱠᱚᱢ ᱢᱤᱫᱴᱤᱡ ᱥᱳᱥᱟᱞ ᱤᱱᱥᱴᱤᱴᱤᱭᱩᱴ ᱢᱟᱲᱟᱝ ᱛᱟᱦᱮᱱ ᱢᱟ, ᱡᱟᱦᱟᱸ ᱨᱮ ᱞᱟᱲᱠᱟ ᱠᱚᱦᱚᱸ ᱠᱚ ᱴᱨᱮᱱᱤᱝ ᱫᱟᱲᱮᱭᱟᱜ ᱢᱟ, ᱥᱟᱱᱛᱟᱲ ᱠᱚᱦᱚᱸ ᱠᱚ ᱴᱨᱮᱱᱤᱝ ᱫᱟᱲᱮᱭᱟᱜ ᱢᱟ, ᱢᱩᱰᱟᱹ ᱠᱚᱦᱚᱸ, ᱩᱨᱟᱹᱣ ᱠᱚ, ᱵᱷᱤᱞ ᱠᱚ, ᱜᱚᱸᱰ ᱠᱚ, ᱵᱤᱨ ᱦᱚᱲ ᱠᱚ, ᱠᱷᱟᱲᱭᱟ ᱠᱚ, ᱡᱟᱦᱟᱸ ᱛᱤᱱᱟᱹᱜ ᱜᱮ ᱟᱹᱫᱤᱢ ᱡᱟᱱᱡᱟᱛᱤ ᱢᱮᱱᱟᱜ ᱠᱚᱣᱟ, ᱡᱮᱛᱮ ᱦᱚᱲ ᱞᱟᱹᱜᱤᱫ ᱱᱚᱣᱟ ᱥᱳᱥᱟᱞ ᱤᱱᱥᱴᱤᱴᱤᱭᱩᱴ ᱫᱚ ᱠᱟᱱᱟ᱾ ᱠᱚᱢ ᱥᱮ ᱠᱚᱢ ᱱᱚᱰᱮ ᱟᱞᱟᱜᱽ ᱟᱞᱟᱜᱽ ᱥᱚᱢᱩᱫᱟᱭ ᱠᱷᱚᱱ, ᱟᱞᱟᱜᱽ ᱟᱞᱟᱜᱽ ᱥᱚᱢᱟᱡᱽ ᱠᱷᱚᱱ ᱦᱚᱲ ᱠᱚ ᱛᱟᱦᱮᱱᱟ ᱞᱟᱹᱞᱟᱹᱭ ᱞᱟᱹᱜᱤᱫ᱾ ᱡᱟᱦᱟᱸ ᱞᱮᱠᱟ ᱤᱧ ᱥᱯᱮᱥᱟᱞᱤᱥᱴ ᱠᱟᱹᱱᱟᱹᱧ, ᱢᱟᱱ ᱞᱤᱭᱟ ᱠᱚᱱᱥᱴᱤᱴᱤᱭᱩᱥᱚᱱ ᱨᱮ, ᱥᱟᱱᱛᱷᱟᱞᱤ ᱵᱮᱵᱚᱥᱛᱷᱟ ᱨᱮ, ᱮᱱᱠᱷᱟᱱ ᱤᱧ ᱤᱧᱟᱹᱜ ᱥᱟᱱᱛᱷᱟᱞᱤ ᱵᱮᱵᱚᱥᱛᱷᱟ ᱨᱮᱱ ᱦᱚᱲ ᱤᱧ ᱞᱟᱹᱭ ᱟᱠᱚᱣᱟ, ᱚᱸᱰᱮᱧ ᱡᱟᱨᱣᱟ ᱠᱚᱣᱟ, ᱴᱨᱮᱱᱤᱝ ᱤᱧ ᱮᱢᱟ ᱠᱚᱣᱟ᱾ ᱡᱮᱢᱚᱱ ᱪᱤᱠᱟᱹᱜ ᱠᱟᱱᱟ ᱥᱮ, ᱡᱟᱦᱟᱸ ᱨᱮᱜᱮ ᱴᱨᱮᱱᱤᱝ ᱡᱩᱫᱤ ᱵᱚᱱ ᱠᱚᱨᱟᱣᱟ, ᱚᱱᱟ ᱨᱮᱱᱟᱜ ᱵᱷᱟᱲᱟ ᱟᱹᱰᱤ ᱰᱷᱮᱨ ᱞᱟᱜᱟᱜᱼᱟ, ᱚᱱᱟ ᱨᱮᱱᱟᱜ ᱵᱷᱟᱲᱟ ᱟᱹᱰᱤ ᱜᱟᱱ ᱞᱟᱜᱟᱜᱼᱟ᱾ ᱢᱤᱫᱴᱤᱡ ᱴᱨᱮᱱᱤᱝ 3 ᱫᱤᱱᱟᱜ ᱡᱩᱫᱤᱢ ᱠᱚᱨᱟᱣᱟ, ᱢᱟᱱᱮ ᱫᱤᱥᱚᱢ ᱡᱟᱦᱮᱨ ᱨᱮᱜᱮᱢ ᱠᱚᱨᱟᱣᱟ, 25,000 ᱟᱥᱯᱟᱥ ᱞᱟᱜᱽᱵᱷᱟᱜᱽ ᱢᱤᱫ ᱫᱤᱱᱟᱜ ᱠᱷᱚᱨᱪᱟ ᱯᱟᱲᱟᱜᱼᱟ, ᱟᱨᱚ ᱡᱚᱢ ᱧᱩ ᱟᱞᱟᱜᱽ ᱛᱟᱦᱮᱱᱟ᱾ ᱚᱱᱠᱟᱜᱮ ᱡᱩᱫᱤ ᱟᱨᱚ ᱯᱟᱴᱮᱞ ᱵᱟᱜᱟᱱ ᱢᱮᱱᱟᱜᱼᱟ, ᱚᱸᱰᱮᱱᱟᱜ ᱦᱚᱸ ᱚᱱᱠᱟᱜᱮ ᱟᱹᱰᱤ ᱫᱟᱢ, ᱪᱮ ᱢᱟᱱᱮ ᱴᱟᱴᱟ ᱥᱴᱤᱞᱟᱜ ᱢᱮᱱᱟᱜᱼᱟ, ᱞᱮᱠᱤᱱ ᱡᱮᱛᱮ ᱫᱚ ᱚᱱᱠᱟᱱᱟᱜ ᱵᱟᱹᱱᱩᱜ ᱟᱹᱱᱤᱡ ᱛᱚ᱾ ᱮᱱᱠᱷᱟᱱ ᱚᱱᱠᱟᱱᱟᱜ ᱥᱳᱥᱟᱞ ᱤᱱᱥᱴᱤᱴᱤᱭᱩᱴ ᱵᱮᱱᱟᱜ ᱢᱟ, ᱡᱟᱦᱟᱸ ᱨᱮ ᱠᱚᱢ ᱥᱮ ᱠᱚᱢ 500 ᱦᱚᱲᱟᱜ ᱨᱮᱥᱤᱰᱮᱱᱥᱤᱭᱟᱞ ᱛᱟᱦᱮᱸ ᱫᱚᱨᱠᱟᱨᱚᱜ ᱠᱟᱱᱟ, ᱯᱷᱩᱰᱤᱝ ᱛᱟᱦᱮᱸ ᱫᱚᱨᱠᱟᱨᱚᱜ ᱠᱟᱱᱟ᱾ ᱯᱷᱩᱰᱤᱝ ᱞᱟᱹᱜᱤᱫ ᱫᱚ ᱜᱚᱲᱚ ᱥᱚᱯᱚᱦᱚᱫ ᱟᱵᱚ ᱵᱚᱱ ᱮᱢ ᱫᱟᱲᱮᱭᱟᱜᱼᱟ ᱠᱤ ᱡᱟᱦᱟᱸᱭ ᱦᱚᱲ ᱚᱸᱰᱮ ᱴᱨᱮᱱᱤᱝ ᱮ ᱦᱤᱡᱩᱜᱼᱟ, ᱠᱚᱢ ᱥᱮ ᱠᱚᱢ ᱢᱤᱫ ᱫᱤᱱᱟᱜ ᱢᱤᱫ ᱯᱟᱹᱭᱞᱟᱹ ᱠᱟᱛᱮᱫ ᱟᱡ ᱪᱟᱣᱞᱮ ᱟᱹᱜᱩ ᱠᱟᱛᱮᱫ ᱦᱤᱡᱩᱜᱼᱟ᱾ 100 ᱴᱟᱠᱟ ᱜᱟᱱ ᱜᱚᱲᱚ ᱥᱚᱯᱚᱦᱚᱫ ᱞᱮᱠᱟᱛᱮ ᱮᱢᱚᱜᱼᱟᱭ, ᱪᱮ ᱟᱵᱚᱨᱮᱱ ᱠᱚᱢᱩᱱᱤᱴᱤ ᱠᱷᱚᱱ ᱦᱚᱸ ᱚᱱᱟ ᱜᱚᱲᱚ ᱥᱚᱯᱚᱦᱚᱫ ᱠᱚ ᱮᱢᱚᱜᱼᱟ, ᱢᱟᱹᱡᱷᱤ ᱯᱟᱨᱜᱟᱱᱟ ᱠᱚ, ᱢᱟᱱᱠᱤ ᱢᱩᱱᱰᱟ ᱠᱚ, ᱰᱚᱠᱞᱚᱥᱚᱨ, ᱯᱟᱲᱦᱟ ᱨᱟᱡᱟ ᱠᱚ᱾ ᱢᱮᱱᱠᱷᱟᱱ ᱦᱟᱨ ᱡᱤᱞᱟ ᱨᱮ ᱢᱤᱫᱴᱤᱡ ᱠᱟᱛᱮ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨ᱾ ᱱᱚᱣᱟ ᱫᱚ ᱤᱧᱟᱹᱜ ᱠᱩᱠᱢᱩ ᱦᱚᱸ ᱠᱟᱱᱟ ᱟᱨ ᱛᱮᱦᱮᱧ ᱤᱧᱟᱹᱜ ᱢᱟᱝ ᱤᱧ ᱫᱚᱦᱚᱭᱮᱫᱼᱟ ᱡᱷᱟᱲᱠᱷᱚᱸᱰ ᱜᱚᱨᱢᱮᱱᱴ ᱴᱷᱮᱱ ᱠᱤ ᱦᱟᱨ ᱡᱤᱞᱟ ᱨᱮ ᱠᱚᱢ ᱥᱮ ᱠᱚᱢ ᱢᱤᱫᱴᱤᱡ ᱢᱟᱨᱟᱝ ᱥᱳᱥᱟᱞ ᱤᱱᱥᱴᱤᱴᱤᱭᱩᱴ ᱦᱩᱭᱩᱜ ᱫᱚᱨᱠᱟᱨᱚᱜ ᱠᱟᱱᱟ᱾ ᱫᱚᱥᱨᱟ ᱢᱟᱝ ᱨᱮ ᱡᱩᱫᱤ ᱵᱚᱱ ᱦᱤᱡᱩᱜᱼᱟ, ᱡᱷᱟᱲᱠᱷᱚᱸᱰ ᱨᱮ ᱟᱹᱫᱤᱵᱟᱹᱥᱤ ᱠᱚᱠᱚ ᱛᱟᱦᱮᱱᱟ, ᱱᱚᱱ ᱟᱹᱫᱤᱵᱟᱹᱥᱤ ᱠᱚᱠᱚ ᱛᱟᱦᱮᱱᱟ, OBC, SC, general ᱡᱮᱛᱮ ᱜᱮᱠᱚ ᱛᱟᱦᱮᱱᱟ᱾ ᱢᱮᱱᱠᱷᱟᱱ ᱟᱵᱚ ᱡᱩᱫᱤ ᱵᱚᱱ ᱧᱮᱞᱟ, ᱱᱚᱰᱮ ᱥᱯᱳᱨᱴᱥ ᱨᱮᱱᱟᱜ ᱟᱹᱰᱤ ᱢᱟᱨᱟᱝ ᱥᱠᱳᱯ ᱢᱮᱱᱟᱜᱼᱟ᱾ ᱯᱩᱨᱟᱹ ᱣᱟᱨᱞᱰ ᱨᱮ ᱡᱩᱫᱤ ᱵᱚᱱ ᱧᱮᱞᱟ, ᱥᱮ ᱡᱷᱟᱲᱠᱷᱚᱸᱰ ᱨᱮᱜᱮ ᱟᱹᱰᱤ ᱠᱮᱴᱮᱡ ᱠᱮᱴᱮᱡ ᱦᱚᱲ ᱫᱟᱲᱮ, ᱵᱟᱹᱠᱤ ᱥᱴᱮᱴ ᱨᱮᱦᱚᱸ ᱢᱮᱱᱟᱜ ᱠᱚᱜᱮᱭᱟ, ᱢᱮᱱᱠᱷᱟᱱ ᱡᱷᱟᱲᱠᱷᱚᱸᱰ ᱨᱮᱱᱟᱜ ᱯᱚᱨᱤᱯᱨᱮᱠᱥ ᱨᱮᱢ ᱧᱮᱞ ᱞᱮᱠᱷᱟᱱ ᱟᱹᱫᱤᱵᱟᱹᱥᱤ ᱠᱚ ᱞᱟᱹᱜᱤᱫ ᱟᱹᱰᱤ, ᱢᱟᱱᱮ, ᱥᱯᱳᱨᱴᱥ ᱫᱚ ᱟᱹᱰᱤ ᱢᱟᱨᱟᱝ ᱡᱤᱱᱤᱥ ᱠᱟᱱᱟ᱾ ᱮᱱᱠᱷᱟᱱ ᱡᱷᱟᱲᱠᱷᱚᱸᱰ ᱥᱚᱨᱠᱟᱨ ᱠᱚᱢ ᱥᱮ ᱠᱚᱢ ᱯᱚᱧᱪᱟᱭᱮᱛ ᱥᱛᱚᱨ ᱫᱚ ᱵᱟᱹᱧ ᱢᱮᱱᱟ, ᱯᱨᱚᱠᱷᱚᱸᱰ ᱥᱛᱚᱨ, ᱦᱟᱨ ᱯᱨᱚᱠᱷᱚᱸᱰ ᱥᱛᱚᱨ ᱨᱮ ᱢᱤᱫᱴᱤᱡ ᱥᱯᱳᱨᱴᱥ ᱮᱠᱟᱰᱮᱢᱤ ᱦᱩᱭᱩᱜ ᱢᱟ, ᱥᱯᱳᱨᱴᱥ ᱥᱠᱩᱞ ᱦᱩᱭᱩᱜ ᱫᱚᱨᱠᱟᱨᱚᱜ ᱠᱟᱱᱟ, ᱡᱤᱞᱟ ᱨᱮ ᱢᱟᱨᱟᱝᱟᱜ ᱦᱩᱭᱩᱜ ᱫᱚᱨᱠᱟᱨᱚᱜ ᱠᱟᱱᱟ, ᱦᱟᱨ ᱯᱨᱚᱠᱷᱚᱸᱰ ᱨᱮ, ᱭᱟᱧ ᱢᱮᱱᱟ ᱦᱟᱨ ᱵᱤᱫᱷᱟᱱ ᱥᱚᱵᱷᱟ ᱪᱷᱮᱛᱨᱚ ᱨᱮ, ᱦᱟᱨ ᱵᱤᱫᱷᱟᱱ ᱥᱚᱵᱷᱟ ᱪᱷᱮᱛᱨᱚ ᱨᱮ ᱢᱤᱫᱴᱤᱡ ᱠᱟᱛᱮᱫ, ᱠᱚᱢ ᱥᱮ ᱠᱚᱢ ᱢᱤᱫᱴᱤᱡ ᱠᱟᱛᱮᱫ ᱡᱮᱛᱮ ᱵᱤᱫᱷᱟᱱ ᱥᱚᱵᱷᱟ ᱪᱷᱮᱛᱨᱚ, ᱢᱟᱱᱮ 81 ᱵᱤᱫᱷᱟᱱ ᱥᱚᱵᱷᱟ ᱢᱮᱱᱟᱜᱼᱟ, 81 ᱵᱤᱫᱷᱟᱱ ᱥᱚᱵᱷᱟ ᱪᱷᱮᱛᱨᱚ ᱨᱮ ᱥᱯᱳᱨᱴᱥ ᱥᱠᱩᱞ ᱛᱟᱦᱮᱸ ᱫᱚᱨᱠᱟᱨᱚᱜ ᱠᱟᱱᱟ᱾ Not school, ᱡᱟᱦᱟᱸ ᱫᱚ ᱮᱠᱟᱰᱮᱢᱤ ᱦᱚᱸ ᱠᱟᱱᱟ, ᱚᱸᱰᱮ ᱫᱚ ᱪᱮᱫ ᱞᱮᱠᱟ ᱯᱟᱲᱦᱟᱣ ᱛᱩᱞᱩᱡ ᱜᱮ ᱵᱚᱞᱮ ᱮᱱᱮᱡᱼᱟ, ᱯᱟᱲᱦᱟᱣ ᱛᱩᱞᱩᱡ ᱜᱮ ᱠᱨᱤᱠᱮᱴ ᱮᱱᱮᱡᱼᱟ, ᱯᱟᱲᱦᱟᱣ ᱛᱩᱞᱩᱡ ᱜᱮ ᱡᱮᱛᱮ ᱞᱮᱠᱟᱱᱟᱜ ᱦᱚᱠᱤ ᱮᱱᱮᱡᱼᱟ, ᱵᱮᱰᱢᱤᱱᱴᱚᱱ, ᱛᱤᱨᱟᱱᱫᱟᱡᱤ, ᱥᱟᱱᱟᱢ ᱞᱮᱠᱟᱱᱟᱜ ᱥᱯᱳᱨᱴᱥ ᱥᱠᱩᱞᱥ ᱜᱮ ᱛᱟᱦᱮᱱᱟ᱾ ᱚᱸᱰᱮ ᱫᱚ ᱠᱚᱢ ᱥᱮ ᱠᱚᱢ 5 ᱠᱞᱟᱥ ᱠᱷᱚᱱ ᱜᱨᱮᱡᱩᱭᱮᱥᱚᱱ ᱦᱟᱹᱵᱤᱡ ᱡᱷᱟᱲᱠᱷᱚᱸᱰ ᱥᱚᱨᱠᱟᱨ ᱱᱚᱣᱟᱭ ᱫᱟᱲᱮᱭᱟᱜᱼᱟ᱾ ᱟᱨ ᱵᱟᱠᱷᱟᱱ ᱥᱯᱮᱥᱟᱞ ᱥᱯᱳᱨᱴᱥ ᱮᱠᱟᱰᱮᱢᱤ ᱜᱮ ᱵᱮᱱᱟᱣ ᱢᱮ, ᱡᱟᱦᱟᱸ ᱨᱮ ᱦᱚᱲ ᱪᱩᱱᱟᱹᱣ ᱠᱟᱛᱮ ᱠᱚ ᱪᱟᱞᱟᱜᱼᱟ, ᱥᱠᱩᱞ ᱞᱮᱵᱮᱞ ᱠᱷᱚᱱ ᱪᱩᱱᱟᱹᱣ ᱠᱟᱛᱮ ᱠᱚ ᱪᱟᱞᱟᱜᱼᱟ, ᱩᱱᱠᱩᱣᱟᱜ ᱡᱚᱢ ᱧᱩ ᱛᱟᱦᱮᱸ ᱯᱩᱨᱟᱹ ᱵᱮᱵᱚᱥᱛᱷᱟ ᱛᱟᱦᱮᱸ ᱫᱚᱨᱠᱟᱨᱚᱜ ᱠᱟᱱᱟ, ᱩᱱᱠᱩᱣᱟᱜ ᱯᱩᱨᱟᱹ ᱵᱮᱵᱚᱥᱛᱷᱟ᱾ ᱱᱚᱣᱟ ᱟᱹᱰᱤ ᱞᱟᱹᱠᱛᱤ ᱜᱮᱭᱟ᱾ ᱟᱨ ᱡᱷᱟᱲᱠᱷᱚᱸᱰ ᱥᱚᱨᱠᱟᱨ ᱱᱚᱣᱟ ᱨᱮ ᱵᱟᱲᱦᱟᱣᱟᱭ ᱮᱢ ᱢᱟᱭ, ᱠᱷᱟᱥ ᱛᱚᱨ ᱛᱮ ᱟᱹᱫᱤᱵᱟᱹᱥᱤ ᱵᱚᱦᱩᱞ ᱪᱷᱮᱛᱨᱚ ᱡᱟᱦᱟᱸ ᱞᱮᱠᱟ ᱴᱟᱴᱟ ᱥᱴᱤᱞ ᱵᱚᱱ ᱢᱮᱱᱟ, ᱱᱚᱰᱮ TFA ᱛᱟᱭ ᱢᱮᱱᱟᱜᱼᱟ, ᱴᱟᱴᱟ ᱯᱷᱩᱴᱵᱚᱞ ᱮᱠᱟᱰᱮᱢᱤ, ᱞᱮᱠᱤᱱ ᱴᱨᱟᱭᱵᱟᱞ ᱯᱷᱩᱴᱵᱚᱞ ᱮᱠᱟᱰᱮᱢᱤ ᱦᱚᱸ ᱢᱟᱝ ᱫᱚᱨᱠᱟᱨᱚᱜ ᱠᱟᱱᱟ ᱠᱤ ᱟᱵᱚᱣᱟᱜ ᱠᱚᱢ ᱥᱮ ᱠᱚᱢ ᱴᱨᱟᱭᱵᱟᱞ ᱠᱚ ᱞᱟᱹᱜᱤᱫ ᱦᱚᱸ, ᱠᱤᱭᱩᱸᱠᱤ ᱠᱚᱢᱯᱤᱴᱤᱥᱚᱱ ᱡᱩᱫᱤᱢ ᱢᱮᱱᱮᱜᱼᱟ, ᱡᱩᱫᱤ ᱢᱚᱠᱟ ᱜᱮ ᱵᱟᱹᱧ ᱧᱟᱢᱟ, ᱮᱱᱠᱷᱟᱱ ᱤᱧ ᱪᱤᱠᱟᱹᱧ ᱠᱚᱢᱯᱤᱴᱤᱥᱚᱱ ᱫᱟᱲᱮᱭᱟᱜᱼᱟ ᱥᱯᱳᱨᱴᱥ ᱨᱮ ᱭᱟ ᱡᱟᱦᱟᱱᱟᱜ ᱡᱤᱱᱤᱥ ᱨᱮ? ᱮᱱᱠᱷᱟᱱ ᱠᱚᱢ ᱥᱮ ᱠᱚᱢ ᱟᱵᱚᱣᱟᱜ ᱱᱚᱣᱟ ᱢᱟᱝ ᱫᱚᱨᱠᱟᱨᱚᱜ ᱠᱟᱱᱟ ᱠᱤ ᱦᱟᱨ ᱵᱤᱫᱷᱟᱱ ᱥᱚᱵᱷᱟ ᱪᱷᱮᱛᱨᱚ ᱨᱮ ᱢᱤᱫᱴᱤᱡ ᱠᱟᱛᱮ ᱥᱯᱳᱨᱴᱥ ᱥᱠᱩᱞ ᱛᱟᱦᱮᱱ ᱢᱟ, ᱡᱟᱦᱟᱸ ᱨᱮ ᱯᱟᱲᱦᱟᱣ ᱛᱩᱞᱩᱡ ᱥᱯᱳᱨᱴᱥ ᱦᱚᱸᱭ ᱫᱟᱲᱮᱭᱟᱜ ᱢᱟ ᱜᱤᱫᱽᱨᱟᱹ᱾ ᱥᱤᱢᱯᱚᱞ ᱥᱤ ᱠᱟᱛᱷᱟ ᱠᱟᱱᱟ᱾ ᱟᱹᱰᱤᱜᱟᱱ ᱢᱚᱰᱮᱞ ᱥᱠᱩᱞᱥ ᱠᱚ ᱵᱮᱱᱟᱜ ᱠᱟᱱᱟ, ᱟᱹᱰᱤᱜᱟᱱ ᱦᱳᱥᱴᱮᱞᱥ ᱵᱮᱱᱟᱜ ᱠᱟᱱᱟ, ᱠᱟᱥᱛᱩᱨᱵᱟ ᱜᱟᱱᱫᱷᱤ ᱢᱮᱱᱟᱜᱼᱟ, ᱚᱱᱠᱟ ᱜᱮ ᱢᱤᱫᱴᱤᱡ ᱥᱯᱳᱨᱴᱥ ᱥᱠᱩᱞ ᱛᱟᱦᱮᱱᱟ, ᱡᱟᱦᱟᱸ ᱫᱚ 5 ᱠᱞᱟᱥ, ᱱᱚᱵᱳᱫᱚᱭ ᱨᱮ ᱡᱟᱦᱟᱸ ᱞᱮᱠᱟ ᱟᱵᱚ ᱵᱚᱱ ᱯᱟᱲᱦᱟᱜᱼᱟ, 5 ᱠᱞᱟᱥ ᱨᱮ ᱯᱟᱲᱦᱟᱣ ᱠᱟᱛᱮ 6 ᱠᱞᱟᱥ ᱨᱮᱵᱚᱱ ᱪᱟᱞᱟᱜᱼᱟ, ᱚᱱᱠᱟ ᱜᱮ ᱱᱚᱰᱮ ᱦᱚᱸ ᱯᱟᱲᱦᱟᱣ ᱠᱟᱛᱮ ᱥᱯᱳᱨᱴᱥ ᱨᱮ ᱥᱤᱞᱮᱠᱥᱚᱱ ᱠᱟᱛᱮ ᱦᱩᱭᱩᱜ ᱢᱟ, ᱟᱨ ᱚᱸᱰᱮ ᱠᱷᱚᱱ ᱠᱚ ᱦᱤᱡᱩᱜ ᱢᱟ ᱜᱤᱫᱽᱨᱟᱹ᱾ ᱟᱠᱚ ᱮᱠ ᱮᱠ ᱵᱤᱫᱷᱟᱱ ᱥᱚᱵᱷᱟ ᱨᱮ ᱛᱟᱦᱮᱱ ᱠᱷᱟᱱ ᱡᱩᱫᱤ ᱟᱹᱰᱤ ᱪᱮᱦᱨᱟ, ᱪᱮᱫᱟᱜ ᱠᱤ ᱮᱱᱠᱷᱟᱱ ᱱᱚᱣᱟ ᱵᱤᱫᱷᱟᱱ ᱥᱚᱵᱷᱟ ᱦᱚᱲ ᱫᱚ ᱱᱚᱰᱮ ᱜᱮ ᱞᱟᱜᱽᱵᱷᱟᱜᱽ ᱚᱱᱟ ᱦᱚᱸ 500 ᱜᱟᱱ, ᱢᱤᱫᱴᱤᱡ ᱠᱞᱟᱥ ᱨᱮ ᱡᱩᱫᱤ ᱠᱚᱢ ᱥᱮ ᱠᱚᱢ 80 ᱠᱟᱛᱮ, ᱮᱠᱴᱩ ᱠᱞᱟᱥ ᱡᱩᱫᱤ ᱵᱚᱱ ᱢᱮᱱᱟ, ᱢᱤᱫᱴᱤᱡ ᱠᱞᱟᱥ ᱛᱟᱦᱮᱱᱟ ᱠᱚᱢ ᱥᱮ ᱠᱚᱢ 80 ᱦᱚᱲᱟᱜ ᱛᱮ ᱢᱟᱨᱟᱝ ᱠᱞᱟᱥ ᱫᱚ ᱯᱮᱨᱮᱡᱚᱜᱼᱟ, ᱵᱟᱠᱷᱟᱱ ᱫᱚ ᱚᱱᱠᱟ ᱫᱚ 35ᱴᱤ ᱜᱤᱫᱽᱨᱟᱹ ᱛᱮᱜᱮ ᱯᱮᱨᱮᱡᱚᱜᱼᱟ᱾ ᱢᱮᱱᱠᱷᱟᱱ 80ᱴᱤ ᱜᱟᱱ, 50ᱴᱤ, ᱩᱱᱟᱹᱜ ᱵᱟᱝ ᱨᱮᱦᱚᱸ 50ᱴᱤ ᱥᱮᱥᱚᱱ ᱠᱟᱛᱮ ᱛᱟᱦᱮᱱᱟ᱾ ᱮᱱᱠᱷᱟᱱ ᱯᱟᱨ ᱥᱮᱥᱚᱱ ᱨᱮ 50 ᱠᱟᱛᱮ ᱦᱩᱭᱩᱜᱼᱟ᱾ ᱠᱨᱤᱠᱮᱴ ᱣᱟᱞᱟ ᱟᱞᱟᱜᱽ ᱯᱟᱲᱦᱟᱣ ᱦᱩᱭᱩᱜᱼᱟ᱾ ᱯᱟᱲᱦᱟᱣ ᱥᱤᱞᱮᱵᱟᱥ ᱮᱡᱩᱠᱮᱥᱚᱱ ᱫᱚ ᱵᱮᱥ ᱡᱮᱛᱮ ᱦᱚᱲᱟᱜ ᱵᱟᱨᱟᱵᱟᱨᱤ ᱜᱮ, ᱢᱮᱱᱠᱷᱟᱱ ᱥᱯᱳᱨᱴᱥ ᱮᱡᱩᱠᱮᱥᱚᱱ ᱫᱚ ᱟᱞᱟᱜᱽ ᱛᱟᱦᱮᱱᱟ᱾ ᱥᱯᱳᱨᱴᱥ ᱨᱮ ᱮᱡᱩᱠᱮᱥᱚᱱ ᱵᱟᱝ ᱛᱮ ᱛᱮᱦᱮᱧ ᱯᱷᱩᱴᱵᱚᱞ ᱠᱚ ᱠᱷᱮᱞ ᱠᱟᱱᱟ, ᱠᱨᱤᱠᱮᱴ ᱟᱹᱰᱤ ᱜᱟᱱ ᱦᱚᱲ ᱠᱚ ᱠᱷᱮᱞᱟ, ᱞᱮᱠᱤᱱ ᱯᱷᱩᱴᱵᱚᱞ ᱫᱚ ᱵᱟᱲᱟᱭ, ᱞᱮᱠᱤᱱ ᱯᱷᱩᱴᱵᱚᱞ ᱨᱮᱱᱟᱜ ᱡᱟᱦᱟᱸ ᱱᱤᱭᱚᱢ ᱠᱟᱱᱟ, ᱡᱟᱦᱟᱸ ᱡᱮ ᱴᱮᱠᱱᱤᱠᱮᱞ ᱤᱭᱟᱹ ᱢᱮᱱᱟᱜᱼᱟ, ᱯᱚᱭᱮᱱᱴ ᱢᱮᱱᱟᱜᱼᱟ, ᱚᱱᱟ ᱵᱟᱠᱚ ᱵᱟᱲᱟᱭᱟ᱾ ᱮᱱᱠᱷᱟᱱ ᱡᱟᱦᱟᱸ ᱞᱮᱠᱟ ᱫᱟᱱᱟᱯᱩᱨ ᱢᱮᱱᱟᱜᱼᱟ, TFA ᱢᱮᱱᱟᱜᱼᱟ, ᱟᱹᱰᱤ ᱜᱟᱱ ᱟᱨᱦᱚᱸ ᱵᱟᱝᱜᱟᱞ ᱨᱮ ᱢᱮᱱᱟᱜᱼᱟ, ᱚᱱᱠᱟᱜᱮ ᱡᱷᱟᱲᱠᱷᱚᱸᱰ ᱨᱮ ᱦᱟᱨ ᱢᱟᱱᱮ ᱵᱤᱫᱷᱟᱱ ᱥᱚᱵᱷᱟ ᱨᱮ ᱠᱚᱢ ᱥᱮ ᱠᱚᱢ ᱢᱤᱫᱴᱤᱡ ᱠᱟᱛᱮ ᱥᱯᱳᱨᱴᱥ ᱥᱠᱩᱞ ᱦᱩᱭᱩᱜ ᱫᱚᱨᱠᱟᱨ, ᱡᱟᱦᱟᱸ ᱨᱮ ᱜᱤᱫᱽᱨᱟᱹ ᱥᱯᱳᱨᱴᱥ ᱨᱮ ᱜᱨᱮᱡᱩᱭᱮᱥᱚᱱ ᱦᱟᱹᱵᱤᱡ ᱠᱚᱢ ᱥᱮ ᱠᱚᱢ ᱠᱚ ᱯᱟᱲᱦᱟᱣ ᱫᱟᱲᱮᱭᱟᱜᱼᱟ᱾ ᱛᱟᱦᱮᱱᱟ ᱮᱴᱟᱜ ᱥᱠᱩᱞ ᱨᱮ ᱭᱟ ᱠᱚᱞᱮᱡᱽ ᱨᱮ ᱯᱟᱲᱦᱟᱜ ᱟᱞᱟᱜᱽ ᱠᱟᱛᱷᱟ ᱠᱟᱱᱟ, ᱢᱮᱱᱠᱷᱟᱱ ᱚᱱᱠᱟᱱ ᱢᱚᱠᱟ ᱧᱟᱢ ᱫᱚᱨᱠᱟᱨ ᱡᱟᱦᱟᱸ ᱠᱚ ᱴᱮᱠᱱᱤᱠᱮᱞ ᱯᱩᱨᱟᱹᱭ ᱪᱮᱫ ᱫᱟᱲᱮᱭᱟᱜ ᱢᱟ ᱥᱯᱳᱨᱴᱥ ᱨᱮᱱᱟᱜ, ᱛᱟᱠᱤ ᱞᱟᱢᱵᱮ ᱥᱚᱢᱚᱭ ᱨᱮ ᱢᱟᱱᱮ ᱥᱯᱳᱨᱴᱥ ᱨᱮ ᱯᱨᱚᱛᱤᱱᱤᱫᱷᱤᱛᱣᱚ ᱡᱷᱟᱲᱠᱷᱚᱸᱰ ᱠᱷᱚᱱ ᱟᱹᱰᱤ ᱵᱮᱥ ᱦᱩᱭᱩᱜ ᱢᱟ᱾ ᱟᱵᱚ ᱚᱱᱟ ᱵᱟᱵᱚᱱ ᱠᱟᱹᱢᱤ ᱠᱟᱱᱟ᱾ ᱱᱚᱣᱟ ᱵᱟᱨᱭᱟ ᱢᱟᱝ ᱦᱩᱭᱱᱟ, ᱥᱳᱥᱟᱞ ᱤᱱᱥᱴᱤᱴᱤᱭᱩᱴ, ᱥᱯᱳᱨᱴᱥ ᱥᱠᱩᱞ᱾ ᱛᱮᱥᱟᱨ ᱢᱟᱝ ᱠᱟᱱᱟ ᱱᱚᱰᱮ ᱮᱜᱽᱨᱤᱠᱟᱞᱪᱟᱨ᱾ ᱮᱜᱽᱨᱤᱠᱟᱞᱪᱟᱨ ᱫᱳ ᱯᱨᱚᱠᱟᱨᱟᱜ ᱞᱮᱱᱰ ᱢᱮᱱᱟᱜᱼᱟ, ᱮᱠ ᱥᱟᱢᱛᱟᱞ ᱞᱮᱱᱰ ᱟᱨ ᱮᱠ ᱢᱮᱱᱟᱜᱼᱟ ᱡᱟᱢᱤᱱ ᱣᱟᱞᱟ, ᱢᱚᱛᱞᱚᱵ ᱪᱮᱫ ᱤᱧ ᱢᱮᱱᱟ, ᱵᱩᱨᱩ ᱣᱟᱞᱟ, ᱩᱵᱟᱲ ᱠᱷᱟᱵᱟᱲ ᱣᱟᱞᱟ ᱞᱮᱱᱰ᱾ ᱟᱵᱚ ᱡᱩᱫᱤ ᱵᱚᱱ ᱧᱮᱞᱟ, ᱵᱩᱨᱩ ᱞᱟᱛᱟᱨ ᱠᱚᱨᱮ ᱜᱮ ᱡᱟᱹᱥᱛᱤ ᱦᱚᱲ ᱢᱮᱱᱟᱜ ᱠᱚᱣᱟ᱾ ᱡᱷᱟᱲᱠᱷᱚᱸᱰ ᱨᱮᱫᱚ ᱟᱫᱷᱤᱠᱛᱟᱨ ᱯᱟᱴᱷᱟᱨᱤ ᱪᱷᱮᱛᱨᱚ ᱠᱟᱱᱟ᱾ ᱮᱱᱠᱷᱟᱱ ᱯᱟᱴᱷᱟᱨᱤ ᱪᱷᱮᱛᱨᱚ ᱨᱮ ᱠᱨᱤᱥᱤ ᱨᱮᱱᱟᱜ ᱥᱠᱳᱯ ᱫᱟᱜ ᱠᱟᱨᱚᱱ ᱛᱮ ᱵᱟᱭ ᱦᱩᱭᱩᱜ ᱠᱟᱱᱟ᱾ ᱮᱱᱠᱷᱟᱱ ᱥᱮᱨᱢᱟ ᱨᱮᱜᱮ ᱥᱮ ᱫᱟᱜ ᱵᱟᱹᱱᱩᱜ ᱟᱹᱱᱤᱡ, ᱢᱮᱱᱠᱷᱟᱱ ᱚᱛ ᱞᱟᱛᱟᱨ ᱨᱮ ᱫᱟᱜ ᱢᱮᱱᱟᱜᱼᱟ, ᱜᱟᱰᱟ ᱨᱮ ᱫᱟᱜ ᱢᱮᱱᱟᱜᱼᱟ᱾ ᱚᱱᱟ ᱡᱟᱦᱟᱸ ᱛᱤᱱᱟᱹᱜ ᱜᱮ ᱱᱮᱥᱱᱟᱞ ᱨᱤᱥᱳᱨᱥᱮᱥ ᱢᱮᱱᱟᱜᱼᱟ, ᱜᱟᱰᱟ ᱢᱮᱱᱟᱜᱼᱟ, ᱢᱩᱰᱩ ᱢᱮᱱᱟᱜᱼᱟ, ᱦᱩᱰᱤᱧ ᱜᱟᱰᱟ ᱢᱮᱱᱟᱜᱼᱟ, ᱢᱟᱨᱟᱝ ᱜᱟᱰᱟ ᱢᱮᱱᱟᱜᱼᱟ, ᱱᱚᱣᱟ ᱠᱚᱨᱮ ᱠᱚᱢ ᱥᱮ ᱠᱚᱢ, ᱦᱟᱨ ᱢᱟᱨᱟᱝ ᱜᱟᱰᱟ ᱠᱟᱱᱟ, ᱮᱱᱠᱷᱟᱱ ᱦᱟᱨ 2 ᱠᱤᱞᱳᱢᱤᱴᱟᱨ ᱨᱮ ᱮᱠᱴᱩ ᱭᱟ 5 ᱠᱤᱞᱳᱢᱤᱴᱟᱨ ᱨᱮ ᱮᱠᱴᱩ ᱵᱨᱟᱡᱽ ᱵᱮᱱᱟᱜ ᱢᱟ, ᱡᱟᱦᱟᱸ ᱨᱮ ᱫᱟᱜ ᱠᱚᱢ ᱥᱮ ᱠᱚᱢ ᱨᱩᱠᱷᱟᱹᱣ ᱢᱟᱭ᱾ ᱚᱱᱠᱟᱜᱮ ᱦᱩᱰᱤᱧ ᱜᱟᱰᱟ ᱠᱟᱱᱟ, ᱮᱱᱠᱷᱟᱱ ᱠᱚᱢ ᱥᱮ ᱠᱚᱢ 2 ᱠᱤᱞᱳᱢᱤᱴᱟᱨ ᱨᱮ ᱪᱮᱠ ᱰᱮᱢ ᱞᱮᱠᱟ ᱵᱮᱱᱟᱜ ᱢᱟ, ᱪᱷᱳᱴᱟ ᱥᱟᱭᱤᱡᱽ, ᱵᱚᱦᱩᱛ ᱵᱟᱲᱟ ᱫᱚ ᱵᱟᱝᱜᱮ, ᱪᱷᱳᱴᱟ ᱪᱷᱳᱴᱟ ᱦᱟᱨ 2 ᱠᱤᱞᱳᱢᱤᱴᱟᱨ ᱨᱮ᱾ ᱡᱩᱫᱤ ᱢᱩᱰᱩ ᱠᱚ ᱠᱟᱱᱟ, ᱮᱱᱠᱷᱟᱱ ᱪᱮᱠ ᱰᱮᱢ ᱵᱮᱱᱟᱜ ᱢᱟ, ᱪᱮᱠ ᱰᱮᱢ ᱞᱮᱠᱟ ᱵᱮᱱᱟᱜ ᱢᱟ, ᱡᱟᱦᱟᱸ ᱨᱮ ᱫᱟᱜ ᱠᱚ ᱴᱟᱦᱨᱟᱜᱼᱟ᱾ ᱟᱨ ᱚᱱᱠᱟᱜᱮ ᱡᱩᱫᱤ ᱡᱟᱦᱟᱸ ᱨᱮ ᱰᱤᱯ ᱵᱳᱭᱨᱤᱝ ᱫᱚᱨᱠᱟᱨᱚᱜᱼᱟ, ᱰᱤᱯ ᱵᱳᱭᱨᱤᱝ ᱛᱮ ᱜᱟᱱᱚᱜᱼᱟ, ᱣᱟᱴᱟᱨ ᱯᱟᱭᱤᱯ ᱞᱟᱭᱤᱱ ᱛᱮ ᱥᱟᱯᱞᱟᱭ ᱫᱚᱨᱠᱟᱨᱚᱜᱼᱟ, ᱯᱟᱭᱤᱯ ᱞᱟᱭᱤᱱ ᱛᱮ ᱥᱟᱯᱞᱟᱭ ᱫᱚᱨᱠᱟᱨ᱾ ᱮᱜᱽᱨᱤᱠᱟᱞᱪᱟᱨ ᱨᱮ ᱦᱟᱨ ᱯᱚᱧᱪᱟᱭᱮᱛ ᱨᱮ ᱤᱧᱟᱹᱜ ᱢᱤᱫᱴᱤᱡ ᱩᱭᱦᱟᱹᱨ ᱛᱟᱦᱮᱸᱜᱼᱟ, ᱡᱩᱫᱤ ᱡᱟᱦᱟᱸ ᱛᱤᱥ ᱟᱵᱚ ᱢᱟᱱ ᱞᱤᱭᱟᱹ ᱵᱤᱫᱷᱟᱭᱚᱠ ᱠᱚᱵᱚᱱ ᱵᱮᱱᱟᱜᱼᱟ, ᱭᱟ ᱟᱵᱚ ᱵᱟᱝ ᱵᱮᱱᱟᱣ ᱨᱮᱦᱚᱸ ᱦᱚᱲ ᱡᱩᱫᱤ ᱠᱚ ᱯᱩᱨᱟᱹᱣ ᱫᱟᱲᱮᱭᱟᱜᱼᱟ ᱠᱤ ᱦᱟᱨ ᱯᱚᱧᱪᱟᱭᱮᱛ ᱨᱮ ᱠᱚᱢ ᱥᱮ ᱠᱚᱢ ᱮᱜᱽᱨᱤᱠᱟᱞᱪᱟᱨ ᱞᱟᱹᱜᱤᱫ ᱢᱤᱫᱴᱤᱡ ᱴᱨᱟᱠᱴᱟᱨ ᱫᱚ ᱚᱱᱟ ᱯᱚᱧᱪᱟᱭᱮᱛᱟᱜ ᱫᱮᱠᱷ ᱨᱮᱠᱷ ᱨᱮ ᱛᱟᱦᱮᱱᱟ᱾ ᱪᱮᱫᱟᱜ ᱠᱤ ᱯᱚᱧᱪᱟᱭᱮᱛ ᱥᱤᱥᱴᱮᱢ ᱱᱤᱛᱚᱜ ᱱᱚᱰᱮ ᱞᱟᱹᱜᱩ ᱟᱠᱟᱱᱟ, ᱪᱟᱞᱟᱜ ᱠᱟᱱᱟ᱾ ᱮᱱᱠᱷᱟᱱ ᱦᱟᱨ ᱯᱚᱧᱪᱟᱭᱮᱛ ᱨᱮ ᱠᱚᱢ ᱥᱮ ᱠᱚᱢ ᱢᱤᱫᱴᱤᱡ ᱴᱨᱟᱠᱴᱟᱨ, ᱢᱤᱫᱴᱤᱡ ᱴᱨᱟᱠᱴᱟᱨ ᱠᱚᱢ ᱥᱮ ᱠᱚᱢ ᱜᱚᱨᱢᱮᱱᱴ ᱛᱚᱨᱚᱯ ᱠᱷᱚᱱᱮ ᱮᱢᱚᱜ ᱢᱟ᱾ ᱪᱮᱫᱟᱜ ᱠᱤ ᱡᱟᱦᱟᱸ ᱞᱮᱠᱟ ᱵᱤᱫᱷᱟᱭᱚᱠ ᱠᱚ ᱟᱠᱚ ᱫᱟᱜ ᱮᱢ ᱞᱟᱹᱜᱤᱫ ᱠᱚ ᱮᱢᱮᱜᱼᱟ ᱯᱩᱭᱥᱟᱹ, ᱡᱟᱦᱟᱸ ᱜᱮ ᱴᱨᱟᱱᱥᱯᱳᱨᱴᱤᱝ ᱯᱩᱭᱥᱟᱹ ᱠᱷᱚᱨᱪᱟᱜ ᱠᱟᱱᱟ ᱫᱚ ᱟᱢ ᱟᱫᱢᱤ, ᱢᱟᱱᱮ ᱤᱧ ᱡᱩᱫᱤ ᱫᱟᱜ ᱤᱧ ᱟᱹᱜᱩᱭᱟ ᱵᱤᱫᱷᱟᱭᱚᱠᱟᱜ ᱴᱮᱝᱠᱟᱨ ᱛᱮ, ᱫᱟᱜ ᱯᱷᱨᱤ ᱜᱮ ᱛᱟᱦᱮᱱᱟ, ᱢᱮᱱᱠᱷᱟᱱ ᱜᱟᱹᱰᱤ ᱡᱟᱦᱟᱸᱭ ᱞᱟᱜᱟᱭᱮᱜᱼᱟ, ᱥᱩᱱᱩᱢ ᱡᱟᱦᱟᱸ ᱫᱩᱞᱩᱜᱚᱜ ᱠᱟᱱᱟ, ᱤᱧ ᱚᱱᱟ ᱠᱤᱪᱷᱩ ᱠᱚᱱᱴᱨᱤᱵᱤᱭᱩᱥᱚᱱ ᱮᱢ ᱦᱩᱭᱩᱜᱼᱟ᱾ ᱚᱱᱠᱟᱜᱮ ᱡᱟᱦᱟᱸᱭ ᱴᱨᱟᱠᱴᱟᱨ ᱡᱩᱫᱤ ᱤᱫᱤᱭᱟᱭ, ᱮᱱᱠᱷᱟᱱ ᱩᱱᱤ ᱠᱚᱱᱴᱨᱤᱵᱤᱭᱩᱥᱚᱱ ᱮᱢ ᱫᱟᱲᱮᱭᱟᱜᱼᱟ᱾ ᱱᱚᱣᱟ ᱟᱹᱰᱤ ᱪᱮᱦᱨᱟ᱾ ᱮᱱᱠᱷᱟᱱ ᱠᱚᱢ ᱥᱮ ᱠᱚᱢ ᱦᱟᱨ ᱯᱚᱧᱪᱟᱭᱮᱛ ᱨᱮ, ᱱᱚᱰᱮ ᱦᱟᱨ ᱯᱚᱧᱪᱟᱭᱮᱛ ᱨᱮ ᱠᱚᱢ ᱥᱮ ᱠᱚᱢ ᱢᱤᱫᱴᱤᱡ ᱠᱟᱛᱮᱫ ᱴᱨᱟᱠᱴᱟᱨ ᱮᱢᱚᱜ ᱫᱚᱨᱠᱟᱨᱚᱜ ᱠᱟᱱᱟ᱾ ᱪᱮᱫᱟᱜ ᱠᱤ ᱰᱟᱹᱝᱨᱤ ᱠᱟᱰᱟ ᱛᱮ ᱱᱤᱛᱚᱜ ᱫᱚ ᱱᱟᱦᱟᱜ ᱟᱹᱰᱤ ᱠᱚᱢ ᱦᱚᱲ ᱠᱚ ᱥᱤᱭᱳᱜ ᱠᱟᱱᱟ, ᱰᱟᱹᱝᱨᱤ ᱠᱟᱰᱟ ᱛᱮ ᱮᱠᱟᱞ ᱞᱮᱠᱟ ᱜᱮ ᱵᱟᱠᱚ ᱥᱤᱭᱳᱜ ᱠᱟᱱᱟ᱾ ᱚᱱᱟᱛᱮ ᱠᱚᱢ ᱥᱮ ᱠᱚᱢ ᱢᱤᱫᱴᱤᱡ ᱠᱟᱛᱮᱫ ᱴᱨᱟᱠᱴᱟᱨ ᱮᱢᱚᱜ ᱫᱚᱨᱠᱟᱨᱚᱜ ᱠᱟᱱᱟ᱾ ᱱᱚᱣᱟ ᱮᱜᱽᱨᱤᱠᱟᱞᱪᱟᱨ ᱨᱮ ᱟᱹᱰᱤ ᱵᱮᱥᱚᱜᱼᱟ᱾ ᱥᱯᱳᱨᱴᱥ ᱦᱩᱭᱱᱟ, ᱮᱜᱽᱨᱤᱠᱟᱞᱪᱟᱨ ᱦᱩᱭᱱᱟ, ᱟᱵᱚᱣᱟᱜ ᱟᱨ ᱢᱟᱱ ᱞᱤᱭᱟᱹ ᱥᱳᱥᱟᱞ ᱤᱱᱥᱴᱤᱴᱤᱭᱩᱴ ᱦᱩᱭᱱᱟ᱾ ᱱᱤᱛᱚᱜ ᱞᱮᱝᱜᱩᱭᱮᱡᱽ ᱨᱮ ᱡᱩᱫᱤ ᱵᱚᱱ ᱪᱟᱞᱟᱜᱼᱟ, ᱞᱮᱝᱜᱩᱭᱮᱡᱽ ᱨᱮ ᱟᱹᱰᱤ ᱤᱢᱯᱚᱨᱴᱮᱱᱴᱟ᱾ ᱵᱷᱟᱥᱟ ᱛᱮ ᱯᱟᱲᱦᱟᱜ ᱜᱤᱫᱽᱨᱟᱹ ᱫᱚᱨᱠᱟᱨᱚᱜ ᱠᱟᱱᱟ, ᱠᱚᱢ ᱥᱮ ᱠᱚᱢ ᱯᱨᱟᱭᱢᱟᱨᱤ ᱵᱷᱟᱥᱟ ᱛᱮ ᱯᱟᱲᱦᱟᱜ, ᱥᱟᱱᱛᱟᱲ ᱠᱷᱟᱱ ᱫᱚ ᱥᱟᱱᱛᱟᱲ ᱛᱮ ᱵᱷᱟᱥᱟ ᱢᱟ, ᱞᱟᱲᱠᱟ ᱠᱷᱟᱱ ᱫᱚ ᱞᱟᱲᱠᱟ ᱛᱮ᱾ ᱢᱤᱰᱤᱭᱟᱢ ᱚᱯᱷ ᱮᱡᱩᱠᱮᱥᱚᱱ, ᱡᱷᱟᱲᱠᱷᱚᱸᱰ ᱨᱮ ᱢᱤᱰᱤᱭᱟᱢ ᱚᱯᱷ ᱮᱡᱩᱠᱮᱥᱚᱱ ᱵᱟᱹᱱᱩᱜ ᱟᱹᱱᱤᱡ, ᱡᱟᱦᱟᱸ ᱠᱟᱨᱚᱱ ᱛᱮ ᱡᱟᱦᱟᱸ ᱴᱨᱟᱭᱵᱟᱞ ᱠᱚ ᱢᱮᱱᱟᱜ ᱠᱚᱣᱟ, ᱟᱹᱫᱤᱢ ᱡᱚᱱᱡᱟᱹᱛᱤ ᱠᱚ ᱢᱮᱱᱟᱜ ᱠᱚᱣᱟ, ᱟᱹᱫᱤᱢ ᱠᱚ ᱢᱮᱱᱟᱜ ᱠᱚᱣᱟ, ᱱᱩᱠᱩ ᱟᱠᱚᱣᱟᱜ ᱞᱮᱝᱜᱩᱭᱮᱡᱽ ᱠᱚ ᱦᱤᱲᱤᱧᱮᱜᱼᱟ, ᱥᱠᱨᱤᱯᱴ ᱠᱚ ᱦᱤᱲᱤᱧᱮᱜᱼᱟ, ᱵᱟᱠᱚ ᱯᱟᱲᱦᱟᱣ ᱫᱟᱲᱮᱭᱟᱜᱼᱟ᱾ ᱠᱚᱢ ᱥᱮ ᱠᱚᱢ ᱯᱨᱟᱭᱢᱟᱨᱤ ᱞᱮᱵᱮᱞ ᱨᱮ ᱞᱮᱝᱜᱩᱭᱮᱡᱽ ᱛᱮ ᱯᱟᱲᱦᱟᱣ ᱦᱩᱭᱩᱜ ᱢᱟ, ᱴᱨᱟᱭᱵᱟᱞ ᱞᱮᱝᱜᱩᱭᱮᱡᱽ ᱛᱮ ᱯᱟᱲᱦᱟᱣ ᱦᱩᱭᱩᱜ ᱢᱟ᱾ ᱡᱟᱦᱟᱸᱭ ᱡᱟᱦᱟᱸ ᱞᱮᱠᱟᱱᱟᱜ ᱵᱚᱦᱩᱞᱚᱛ ᱡᱟᱦᱟᱸ ᱨᱮ ᱢᱮᱱᱟᱜᱼᱟ, ᱥᱟᱱᱛᱟᱲ ᱵᱚᱦᱩᱞ ᱪᱷᱮᱛᱨᱚ ᱫᱚ ᱥᱟᱱᱛᱟᱲ ᱛᱮᱠᱚ ᱯᱟᱲᱦᱟᱜ ᱢᱟ, ᱞᱟᱲᱠᱟ ᱵᱚᱦᱩᱞ ᱪᱷᱮᱛᱨᱚ ᱞᱟᱲᱠᱟ ᱛᱮ, ᱩᱨᱟᱸᱣ ᱵᱚᱦᱩᱞ ᱪᱷᱮᱛᱨᱚ ᱩᱨᱟᱸᱣ ᱛᱮ, ᱟᱨᱦᱚᱸ ᱡᱟᱦᱟᱸᱭ ᱜᱮ ᱠᱚᱢᱭᱩᱱᱤᱴᱤ ᱢᱮᱱᱟᱜ ᱠᱚᱣᱟ, ᱦᱟᱸ, ᱟᱨ ᱯᱟᱵᱚᱱᱫᱤ ᱵᱟᱹᱱᱩᱜ ᱟᱹᱱᱤᱡ, ᱡᱟᱦᱟᱸ ᱞᱮᱝᱜᱩᱭᱮᱡᱽ ᱜᱮ ᱯᱟᱲᱦᱟᱣ ᱫᱟᱲᱮᱭᱟᱜᱼᱟ, ᱠᱳᱭ ᱡᱚᱵᱚᱨᱫᱚᱥᱛᱤ ᱵᱟᱝ ᱠᱟᱱᱟ ᱠᱤ ᱱᱚᱣᱟ ᱛᱮᱜᱮ ᱯᱟᱲᱦᱟᱣ ᱦᱩᱭᱩᱜᱼᱟ, ᱟᱡ ᱚᱠᱟ ᱵᱷᱟᱥᱟ ᱯᱟᱲᱦᱟᱜ ᱥᱟᱱᱟᱭᱮ ᱠᱟᱱᱟ ᱚᱱᱟ᱾ ᱮᱱᱠᱷᱟᱱ ᱴᱤᱪᱟᱨ ᱠᱚᱣᱟᱜ ᱨᱤᱠᱨᱩᱴᱢᱮᱱᱴ ᱦᱩᱭᱩᱜᱼᱟ, ᱰᱷᱮᱨ ᱠᱷᱚᱱ ᱰᱷᱮᱨ ᱴᱤᱪᱟᱨ, ᱞᱳᱠᱟᱞ ᱴᱤᱪᱟᱨ ᱠᱚᱣᱟᱜ ᱨᱤᱠᱨᱩᱴᱢᱮᱱᱴ ᱦᱩᱭᱩᱜᱼᱟ, ᱯᱟᱨᱟ ᱴᱤᱪᱟᱨ ᱠᱚᱣᱟᱜ ᱡᱟᱦᱟᱸ ᱞᱮᱠᱟ ᱦᱩᱭ ᱞᱮᱱᱟ ᱚᱱᱠᱟ ᱦᱩᱭᱩᱜᱼᱟ, ᱞᱮᱝᱜᱩᱭᱮᱡᱽ ᱴᱤᱪᱟᱨ ᱠᱚ ᱦᱩᱭᱩᱜᱼᱟ, ᱟᱹᱰᱤᱜᱟᱱ ᱦᱚᱲ ᱠᱚ ᱱᱚᱠᱨᱤ ᱪᱟᱹᱠᱨᱤ ᱦᱚᱸᱠᱚ ᱧᱟᱢᱟ᱾ ᱟᱨ ᱡᱷᱟᱲᱠᱷᱚᱸᱰ ᱥᱚᱨᱠᱟᱨ ᱱᱚᱝᱠᱟ ᱡᱩᱫᱤ ᱱᱚᱠᱨᱤ ᱮᱢ ᱤᱫᱤᱭᱟᱠᱚ ᱮᱱᱠᱷᱟᱱ ᱰᱮᱯᱷᱤᱱᱮᱴᱞᱤ ᱦᱚᱲ ᱠᱚ ᱛᱟᱦᱮᱱᱟ᱾ ᱡᱟᱦᱟᱸ ᱞᱮᱠᱟ ᱴᱨᱟᱠᱴᱟᱨ ᱨᱮᱱᱟᱜ ᱠᱟᱛᱷᱟ ᱵᱚᱱ ᱞᱟᱹᱭ ᱠᱮᱫ, ᱮᱱᱠᱷᱟᱱ ᱢᱤᱫᱴᱤᱡ ᱦᱚᱲ ᱢᱟ ᱜᱟᱹᱰᱤ ᱞᱟᱜᱟᱭᱟ, ᱮᱱᱠᱷᱟᱱ ᱩᱱᱤ ᱢᱤᱫᱴᱤᱡ ᱦᱚᱲ ᱚᱸᱰᱮ ᱦᱟᱨ ᱯᱚᱧᱪᱟᱭᱮᱛ ᱨᱮ ᱡᱩᱫᱤ ᱢᱤᱫᱴᱤᱡ ᱦᱚᱲ ᱠᱟᱛᱮ ᱮᱰᱡᱟᱥᱴ ᱮᱱᱟᱭ, ᱚᱱᱠᱟ ᱠᱟᱛᱮ ᱜᱮ ᱟᱹᱰᱤᱜᱟᱱ ᱡᱟᱭᱜᱟ ᱨᱮ ᱠᱟᱹᱢᱤ ᱠᱚ ᱮᱰᱡᱟᱥᱴᱚᱜᱼᱟ᱾ ᱠᱟᱨᱚᱱ ᱱᱩᱠᱩ ᱢᱮᱱᱞᱤ ᱯᱩᱱᱭᱟᱹ ᱟᱵᱚᱣᱟᱜ ᱢᱤᱫᱴᱤᱡ ᱟᱹᱰᱤ ᱢᱟᱨᱟᱝ ᱢᱟᱝ ᱠᱟᱱᱟ᱾ ᱯᱟᱸᱪᱣᱟ ᱢᱟᱝ ᱠᱟᱱᱟ ᱠᱤ ᱜᱚᱨᱢᱮᱱᱴ ᱯᱮᱥᱟ ᱪᱷᱮᱛᱨᱚ ᱢᱮᱱᱟᱜᱼᱟ, ᱯᱷᱤᱯᱛᱷ ᱥᱤᱰᱩᱞ ᱮᱨᱤᱭᱟ ᱢᱮᱱᱟᱜᱼᱟ᱾ ᱯᱷᱤᱯᱛᱷ ᱥᱤᱰᱩᱞ ᱮᱨᱤᱭᱟ ᱨᱮ ᱚᱴᱳᱱᱚᱢᱟᱥ ᱵᱚᱰᱤ ᱠᱚᱢ ᱥᱮ ᱠᱚᱢ ᱡᱷᱟᱲᱠᱷᱚᱸᱰ ᱥᱚᱨᱠᱟᱨ ᱵᱮᱱᱟᱣ ᱫᱚᱨᱠᱟᱨᱚᱜ ᱠᱟᱱᱟ᱾ ᱰᱤᱥᱴᱨᱤᱠᱴ ᱥᱟᱶ ᱡᱟᱦᱟᱸ ᱠᱚ ᱫᱩᱲᱩᱵᱼᱟ, ᱰᱤᱥᱴᱨᱤᱠᱴ ᱨᱮ ᱡᱟᱦᱟᱸ ᱰᱤᱥᱤ ᱛᱟᱦᱮᱱᱟᱭ, ᱩᱱᱤ ᱥᱟᱶ ᱢᱟᱹᱡᱷᱤ ᱠᱚ, ᱯᱟᱨᱜᱟᱱᱟ ᱠᱚ, ᱢᱟᱱᱠᱤ ᱢᱩᱱᱰᱟ, ᱠᱚᱢ ᱥᱮ ᱠᱚᱢ ᱢᱤᱫᱴᱤᱡ ᱵᱚᱰᱤ ᱛᱟᱦᱮᱱ ᱢᱟ᱾ ᱡᱟᱦᱟᱸ ᱞᱮᱠᱟ ᱴᱤᱮᱥᱥᱤ ᱢᱮᱱᱟᱜᱼᱟ, ᱴᱤᱮᱥᱥᱤ ᱢᱟ ᱥᱴᱮᱴ ᱞᱮᱵᱮᱞ ᱨᱮ ᱢᱮᱱᱟᱜᱼᱟ, ᱚᱱᱠᱟᱜᱮ ᱴᱤᱮᱥᱥᱤ ᱨᱮᱱᱟᱜ ᱜᱮ ᱚᱴᱳᱱᱚᱢᱟᱥ ᱵᱚᱰᱤ ᱛᱟᱦᱮᱱ ᱢᱟ ᱰᱤᱥᱴᱨᱤᱠᱴ ᱞᱮᱵᱮᱞ ᱨᱮ᱾ ᱯᱷᱤᱯᱛᱷ ᱥᱤᱰᱩᱞ ᱨᱮ ᱡᱩᱫᱤ ᱢᱟᱹᱡᱷᱤ ᱯᱟᱨᱜᱟᱱᱟ ᱠᱚ, ᱢᱟᱱᱠᱤ ᱢᱩᱱᱰᱟ, ᱰᱚᱠᱞᱚᱥᱚᱨ, ᱯᱟᱲᱦᱟ ᱨᱟᱡᱟ ᱠᱚ ᱡᱩᱫᱤ ᱫᱟᱲᱮ ᱵᱟᱢ ᱮᱢᱟ ᱠᱚᱣᱟ, ᱮᱱᱠᱷᱟᱱ ᱟᱢ, ᱢᱚᱛᱞᱚᱵ, ᱤᱧ ᱢᱮᱱᱟ ᱡᱷᱟᱲᱠᱷᱚᱸᱰ ᱫᱚ ᱮᱠᱞᱟ ᱛᱮ ᱢᱩᱠᱷᱭᱚᱢᱚᱱᱛᱨᱤ ᱪᱮ ᱢᱚᱱᱛᱨᱤ ᱛᱮᱫᱚ ᱵᱟᱠᱚ ᱥᱟᱢᱵᱲᱟᱣ ᱫᱟᱲᱮᱭᱟᱜᱼᱟ᱾ ᱚᱱᱟ ᱞᱟᱹᱜᱤᱫ ᱛᱮ ᱢᱟᱹᱡᱷᱤ ᱯᱟᱨᱜᱟᱱᱟ ᱠᱚ, ᱢᱟᱱᱠᱤ ᱢᱩᱱᱰᱟ, ᱰᱚᱠᱞᱚᱥᱚᱨ, ᱯᱟᱲᱦᱟ ᱨᱟᱡᱟ ᱠᱚᱦᱚᱸ ᱫᱚᱨᱠᱟᱨᱟᱜ ᱢᱮᱱᱟᱜᱼᱟ᱾ ᱠᱚᱢ ᱥᱮ ᱠᱚᱢ ᱱᱩᱠᱩ ᱟᱢ ᱯᱟᱣᱟᱨ ᱮᱢᱟ ᱠᱚ, ᱢᱤᱫᱴᱤᱡ, ᱪᱮᱫ ᱤᱧ ᱢᱮᱱᱟ, ᱢᱚᱱᱛᱨᱤ ᱵᱟᱨᱟᱵᱟᱨᱤ ᱯᱟᱣᱟᱨ ᱛᱟᱦᱮᱱ ᱢᱟ ᱱᱩᱠᱩᱣᱟᱜ᱾ ᱢᱤᱫᱴᱤᱡ ᱰᱚᱠᱩᱢᱮᱱᱴᱮᱥᱚᱱ ᱨᱮ ᱡᱟᱦᱟᱸ ᱠᱟᱹᱢᱤ ᱢᱮᱱᱟᱜᱼᱟ, ᱵᱷᱮᱨᱤᱯᱷᱤᱠᱮᱥᱚᱱ ᱮᱱᱰ ᱰᱚᱠᱩᱢᱮᱱᱴᱮᱥᱚᱱ ᱨᱮ ᱡᱩᱫᱤᱢ ᱢᱮᱱᱟ, ᱢᱟᱹᱡᱷᱤ ᱠᱚᱣᱟᱜ ᱟᱹᱰᱤ ᱢᱟᱨᱟᱝ ᱨᱳᱞ ᱢᱮᱱᱟᱜᱼᱟ, ᱜᱨᱟᱢ ᱯᱨᱚᱫᱷᱟᱱ ᱡᱟᱦᱟᱸ ᱵᱚᱱ ᱢᱮᱛᱟᱣ ᱠᱟᱱᱟ ᱦᱤᱱᱫᱤ ᱛᱮ, ᱢᱟᱹᱡᱷᱤ ᱠᱚ, ᱢᱩᱱᱰᱟ ᱠᱚ, ᱯᱟᱦᱟᱱ ᱠᱚ, ᱱᱩᱠᱩ ᱟᱹᱰᱤ ᱢᱟᱨᱟᱝ ᱯᱟᱣᱟᱨ ᱢᱮᱱᱟᱜᱼᱟ᱾ ᱱᱩᱠᱩ ᱟᱢ ᱚᱱᱟ ᱠᱟᱹᱢᱤ ᱡᱩᱫᱤᱢ ᱮᱢᱟ ᱠᱚᱣᱟ, ᱢᱟᱱᱫᱮ ᱡᱟᱦᱟᱸ ᱠᱟᱛᱷᱟᱜ ᱠᱟᱱ ᱛᱟᱦᱮᱸᱫ, ᱢᱟᱱᱫᱮ ᱵᱟᱝ ᱠᱟᱛᱮ ᱱᱩᱠᱩᱣᱟᱜ ᱢᱤᱫᱴᱤᱡ ᱥᱟᱯᱳᱨᱴ ᱞᱟᱹᱜᱤᱫ, ᱩᱱᱠᱩᱣᱟᱜ, ᱪᱮᱫᱟᱜ ᱠᱤ ᱟᱹᱰᱤ ᱜᱟᱱ ᱡᱟᱭᱜᱟ ᱨᱮ ᱢᱟᱹᱡᱷᱤ ᱵᱟᱵᱟ ᱠᱚ ᱥᱚᱢᱟᱡᱽ ᱠᱷᱟᱹᱛᱤᱨ ᱛᱮ, ᱟᱹᱛᱩ ᱦᱚᱲ ᱠᱷᱟᱹᱛᱤᱨ ᱛᱮ ᱵᱟᱠᱚ ᱠᱟᱹᱢᱤ ᱠᱟᱱᱟ᱾ ᱩᱱᱠᱩ ᱫᱚ ᱟᱹᱛᱩ ᱦᱚᱲᱟᱜ ᱱᱟᱯᱟᱭ ᱞᱟᱹᱜᱤᱫ ᱜᱮ, ᱵᱮᱥ ᱞᱟᱹᱜᱤᱫ ᱜᱮ 24 ᱟᱣᱟᱨ ᱯᱷᱨᱤ ᱢᱮᱱᱟᱜ ᱠᱚᱣᱟ᱾ ᱮᱱᱠᱷᱟᱱ ᱩᱱᱠᱩ ᱞᱟᱹᱜᱤᱫ ᱦᱚᱸ ᱠᱤᱪᱷᱩ ᱜᱟᱱ, ᱠᱚᱢ ᱥᱮ ᱠᱚᱢ ᱢᱤᱱᱤᱢᱟᱢ 5000 ᱫᱚ, ᱡᱟᱦᱟᱸ ᱞᱮᱠᱟ ᱢᱟᱹᱭᱭᱟ ᱠᱚ, ᱢᱟᱹᱭᱭᱟ ᱥᱟᱢᱟᱱ ᱨᱮ ᱡᱩᱫᱤ ᱟᱢ 2000 ᱮᱢ ᱮᱢ ᱫᱟᱲᱮᱭᱟᱠᱚ ᱠᱟᱱᱟ ᱦᱟᱨ ᱠᱩᱲᱤ ᱜᱤᱫᱽᱨᱟᱹ, ᱟᱭᱳ ᱦᱚᱲ ᱠᱚ, ᱮᱱᱠᱷᱟᱱ ᱚᱱᱠᱟᱜᱮ ᱢᱟᱹᱡᱷᱤ ᱵᱟᱵᱟ ᱠᱚ ᱠᱚᱢ ᱥᱮ ᱠᱚᱢ 5000 ᱫᱚ ᱢᱟᱹᱦᱱᱟᱹ ᱮᱢ ᱫᱚᱨᱠᱟᱨᱚᱜ ᱠᱟᱱᱟ᱾ ᱟᱹᱰᱤ ᱜᱟᱱ ᱢᱟᱹᱡᱷᱤ ᱫᱚ ᱵᱟᱹᱱᱩᱜ ᱠᱚᱣᱟ᱾ ᱯᱩᱨᱵᱤ ᱥᱤᱝᱵᱷᱩᱢ ᱨᱮ ᱞᱟᱜᱽᱵᱷᱟᱜᱽ 1600 ᱟᱥᱯᱟᱥ ᱴᱨᱟᱭᱵᱟᱞ ᱢᱮᱱᱟᱜ ᱠᱚᱣᱟ, ᱱᱚᱱ ᱴᱨᱟᱭᱵᱟᱞ ᱠᱚ ᱠᱤᱪᱷᱩ ᱜᱟᱱ ᱢᱮᱱᱟᱜ ᱠᱚᱣᱟ᱾ ᱚᱱᱟ ᱨᱮᱱᱟᱜ ᱵᱷᱮᱨᱤᱯᱷᱤᱠᱮᱥᱚᱱ ᱫᱚ ᱚᱱᱮ ᱛᱟᱹᱨᱤᱠᱟ ᱢᱮᱱᱟᱜᱼᱟ ᱠᱤ ᱟᱢ ᱞᱟᱛᱟᱨ ᱞᱮᱵᱮᱞ ᱠᱷᱚᱱ ᱜᱮ ᱯᱟᱨᱜᱟᱱᱟ ᱠᱚ ᱵᱷᱮᱨᱤᱯᱷᱟᱭᱟ, ᱟᱨ ᱥᱳᱥᱟᱞ ᱥᱤᱥᱴᱮᱢ, ᱡᱟᱦᱟᱸ ᱫᱚ ᱴᱨᱮᱰᱤᱥᱚᱱᱟᱞ ᱥᱤᱥᱴᱮᱢ, ᱠᱟᱥᱴᱚᱢ ᱥᱤᱥᱴᱮᱢ ᱡᱟᱦᱟᱸᱭ ᱯᱷᱳᱞᱳᱭᱟ᱾ ᱢᱟᱹᱡᱷᱤ ᱫᱚ ᱩᱱᱤᱜᱮ ᱡᱟᱦᱟᱸᱭ ᱢᱤᱫᱴᱤᱡ ᱟᱹᱛᱩ ᱛᱟᱭ ᱢᱮᱱᱟᱜᱼᱟ, ᱜᱟᱶᱞᱟ ᱛᱟᱭ ᱢᱮᱱᱟᱜ ᱠᱚᱣᱟ, ᱡᱟᱦᱮᱨ ᱛᱟᱭ ᱢᱮᱱᱟᱜᱼᱟ, ᱢᱟᱲᱜᱷᱟᱹᱴᱤ ᱛᱟᱭ ᱢᱮᱱᱟᱜᱼᱟ, ᱱᱟᱭᱠᱮ, ᱯᱟᱨᱟᱱᱤᱠ, ᱜᱚᱰᱮᱛ, ᱱᱩᱠᱩ ᱥᱟᱱᱟᱢ ᱠᱚᱣᱟᱜ ᱢᱮᱱᱟᱜᱼᱟ᱾ ᱵᱟᱠᱷᱟᱱ ᱟᱹᱰᱤᱜᱟᱱ ᱱᱚᱰᱮ ᱰᱩᱯᱞᱤᱠᱮᱴ ᱢᱟᱹᱡᱷᱤ ᱦᱚᱸᱠᱚ ᱵᱚᱞᱚᱱᱟ᱾ ᱛᱚ ᱱᱚᱣᱟ ᱟᱵᱚᱣᱟᱜ ᱠᱟᱱᱟ᱾ ᱠᱚᱱᱥᱴᱤᱴᱤᱭᱩᱥᱚᱱ ᱨᱮ ᱡᱟᱦᱟᱸ ᱨᱟᱭᱤᱴᱥ ᱯᱷᱤᱯᱛᱷ ᱥᱤᱰᱩᱞ ᱮ ᱮᱢ ᱟᱠᱟᱫᱼᱟ, ᱯᱩᱨᱱᱚᱛᱟ ᱱᱚᱣᱟ ᱞᱟᱹᱜᱩ ᱫᱚᱨᱠᱟᱨᱚᱜ ᱠᱟᱱᱟ ᱟᱨ ᱯᱷᱨᱤᱰᱚᱢ ᱮᱢ ᱫᱚᱨᱠᱟᱨᱚᱜ ᱠᱟᱱᱟ ᱠᱚᱱᱥᱴᱤᱴᱤᱭᱩᱥᱚᱱ ᱦᱤᱥᱟᱹᱵ ᱛᱮ᱾ ᱢᱟᱨᱰᱟᱨ ᱟᱨ ᱨᱮᱯ ᱨᱮ ᱡᱟᱦᱟᱸ ᱪᱷᱟᱰᱟ ᱠᱟᱛᱮ ᱵᱟᱹᱠᱤ ᱡᱟᱦᱟᱸ ᱛᱤᱱᱟᱹᱜ ᱜᱮ ᱡᱩᱰᱤᱥᱟᱨᱤ ᱠᱟᱹᱢᱤ ᱦᱩᱭᱩᱜ ᱠᱟᱱᱟ, ᱱᱚᱣᱟ ᱠᱚᱫᱚ ᱟᱹᱛᱩ ᱛᱟᱞᱟ ᱨᱮᱜᱮ ᱛᱟᱦᱮᱱ ᱢᱟ, ᱱᱚᱣᱟ ᱠᱚᱦᱚᱸ ᱟᱵᱚᱣᱟᱜ ᱢᱟᱝ ᱛᱟᱦᱮᱱᱟ᱾ ᱟᱨ ᱟᱥᱟᱭᱟᱹᱧ ᱡᱟᱦᱟᱸᱭ ᱦᱚᱲ ᱜᱮ ᱱᱚᱣᱟ ᱵᱷᱤᱰᱤᱭᱳ ᱡᱩᱫᱤ ᱯᱮ ᱧᱮᱞᱮᱜᱼᱟ, ᱢᱤᱫ ᱵᱟᱨ ᱦᱚᱲ ᱥᱮᱭᱟᱨ ᱧᱚᱜ ᱟᱠᱚ ᱯᱮ, ᱛᱟᱠᱤ ᱩᱱᱠᱩ ᱦᱚᱸᱠᱚ ᱧᱮᱞ ᱢᱟ᱾ ᱟᱨ ᱱᱤᱛᱚᱜ ᱡᱷᱟᱲᱠᱷᱚᱸᱰ ᱨᱮ ᱱᱟᱣᱟ ᱥᱚᱨᱠᱟᱨ ᱡᱟᱦᱟᱸᱭ ᱵᱮᱱᱟᱣ ᱠᱟᱱᱟ, ᱤᱵᱷᱮᱱ ᱩᱲᱤᱥᱥᱟ ᱨᱮ, ᱠᱷᱩᱥᱠᱤᱥᱢᱚᱛ ᱠᱟᱱᱟ, ᱵᱟᱱᱟᱨ ᱡᱟᱭᱜᱟ ᱨᱮᱜᱮ ᱥᱟᱱᱛᱟᱲ ᱢᱩᱠᱷᱭᱚᱢᱚᱱᱛᱨᱤ ᱢᱮᱱᱟᱜ ᱠᱤᱱᱟ᱾ ᱦᱩᱭ ᱫᱟᱲᱮᱭᱟᱜᱼᱟ ᱵᱮᱝᱜᱚᱞ ᱨᱮᱦᱚᱸ ᱢᱤᱫ ᱫᱤᱱ ᱟᱹᱫᱤᱱ ᱟᱵᱚ ᱥᱟᱱᱛᱟᱲ ᱜᱮ ᱢᱩᱠᱷᱭᱚᱢᱚᱱᱛᱨᱤ, ᱵᱤᱦᱟᱨ ᱨᱮᱦᱚᱸ ᱦᱩᱭ ᱫᱟᱲᱮᱭᱟᱜᱼᱟ ᱢᱤᱫ ᱫᱤᱱ ᱥᱟᱱᱛᱟᱲ ᱢᱩᱠᱷᱭᱚᱢᱚᱱᱛᱨᱤ, ᱢᱮ ᱵᱤ ᱯᱚᱥᱤᱵᱚᱞ ᱢᱮᱱᱟᱜᱼᱟ᱾ ᱟᱫᱚ ᱡᱩᱫᱤ ᱟᱵᱚ ᱢᱟᱝ ᱵᱟᱵᱚᱱ ᱫᱚᱦᱚᱭᱟ, ᱮᱱᱠᱷᱟᱱ ᱵᱤᱫᱷᱟᱭᱚᱠ ᱡᱩᱫᱤ ᱵᱷᱳᱴ ᱮᱢ ᱠᱟᱛᱮ ᱵᱚᱱ ᱫᱟᱲᱮ ᱟᱠᱟᱫᱮᱭᱟ, ᱵᱷᱳᱴ ᱢᱟᱲᱟᱝ ᱫᱚ ᱦᱩᱭ ᱫᱟᱲᱮᱭᱟᱜᱼᱟ ᱚᱠᱚᱭ BJP ᱨᱮ, ᱚᱠᱚᱭ JMM ᱨᱮ, ᱚᱠᱚᱭ ᱠᱚᱝᱜᱨᱮᱥ ᱨᱮ, ᱚᱠᱚᱭ ᱵᱤᱵᱷᱤᱱ ᱨᱟᱡᱽᱱᱤᱛᱤᱠ ᱥᱚᱝᱜᱚᱴᱷᱚᱱ ᱨᱮ ᱛᱟᱦᱮᱸ ᱟᱭ, ᱟᱡ ᱨᱮᱱ ᱥᱚᱝᱜᱚᱴᱷᱚᱱ ᱱᱮᱛᱟ᱾ ᱢᱮᱱᱠᱷᱟᱱ ᱡᱟᱵ ᱢᱤᱫᱴᱤᱡ ᱦᱚᱲᱮ ᱫᱟᱲᱮᱜᱼᱟ, ᱢᱤᱫᱴᱤᱡ ᱵᱤᱫᱷᱟᱭᱚᱠ ᱮ ᱫᱟᱲᱮᱜᱼᱟ, ᱡᱟᱦᱟᱸᱭᱟᱜ ᱵᱷᱳᱴ ᱛᱮᱜᱮ ᱡᱟᱦᱟᱸ ᱞᱮᱠᱟᱛᱮ, ᱩᱱᱤ ᱫᱚ ᱡᱮᱛᱮ ᱚᱱᱟ ᱪᱷᱮᱛᱨᱚ ᱨᱤᱱᱤᱡ ᱵᱤᱫᱷᱟᱭᱚᱠ ᱠᱟᱱᱟᱭ᱾ ᱪᱷᱮᱛᱨᱚ ᱨᱤᱱᱤᱡ ᱵᱤᱫᱷᱟᱭᱚᱠ ᱠᱟᱱᱟᱭ, ᱩᱱᱤ ᱴᱷᱮᱱ ᱢᱟᱝ ᱫᱚᱦᱚ ᱫᱚ ᱡᱮᱛᱮ ᱦᱚᱲᱟᱜ ᱡᱤᱢᱢᱮᱫᱟᱨᱤ ᱠᱟᱱᱟ᱾ ᱵᱟᱠᱷᱟᱱ ᱢᱮᱱᱟᱭ, "ᱤᱧ ᱢᱟ ᱢᱟᱱᱞᱤᱭᱟ ᱵᱷᱟᱨᱚᱛ ᱟᱹᱫᱤᱵᱟᱹᱥᱤ ᱯᱟᱨᱴᱤ ᱨᱤᱱᱤᱡ ᱠᱟᱹᱱᱟᱹᱧ, ᱤᱧ ᱫᱚ ᱪᱮᱫᱟᱜ ᱢᱟᱝ ᱫᱚᱦᱚᱧ ᱪᱟᱞᱟᱜᱼᱟ?" ᱟᱢᱤᱡ ᱵᱤᱫᱷᱟᱭᱚᱠ ᱠᱟᱱᱟ, ᱟᱢᱟᱜ ᱮᱨᱤᱭᱟ ᱠᱷᱚᱱᱮ ᱫᱟᱲᱮᱭᱟᱜ ᱠᱟᱱᱟ, ᱩᱱᱤ ᱫᱚ ᱟᱢᱤᱡ ᱠᱟᱱᱟ᱾ ᱟᱢ ᱡᱟᱦᱟᱸ ᱯᱟᱨᱴᱤ ᱨᱮᱜᱮ ᱢᱮᱱᱟᱢ, ᱵᱟᱠᱷᱟᱱ ᱟᱹᱰᱤ ᱦᱚᱲ ᱱᱚᱣᱟ ᱠᱚ ᱵᱚᱛᱚᱨᱚᱜᱼᱟ, "ᱮᱴᱮ ᱟᱞᱮ ᱯᱟᱨᱴᱤ ᱠᱷᱚᱱ ᱫᱚ ᱵᱟᱭ ᱫᱟᱲᱮᱭᱟᱜ ᱞᱮ ᱤᱧ ᱫᱚ ᱵᱟᱝ", ᱚᱱᱠᱟ ᱫᱚ ᱵᱟᱝᱜᱮ᱾ ᱟᱵᱚᱭᱤᱡ ᱵᱤᱫᱷᱟᱭᱚᱠ ᱠᱟᱱᱟᱭ, 5 ᱥᱟᱞ ᱞᱟᱹᱜᱤᱫ ᱩᱱᱤ ᱟᱵᱚᱨᱮᱱ ᱦᱚᱲ, ᱟᱵᱚ ᱠᱚᱢ ᱦᱚᱲ ᱛᱮᱵᱚᱱ ᱵᱟᱪᱷᱟᱣ ᱞᱮᱫᱮ, ᱩᱱᱤ ᱵᱟᱭ ᱫᱟᱲᱮ ᱞᱮᱱᱟ, ᱡᱟᱦᱟᱸ ᱰᱷᱮᱨ ᱦᱚᱲ ᱛᱮᱠᱚ ᱵᱟᱪᱷᱟᱣ ᱠᱮᱫᱮ, ᱩᱱᱤ ᱫᱟᱲᱮ᱾ ᱞᱟᱜᱟᱛᱟᱨ ᱫᱷᱟᱨᱟ ᱯᱷᱮᱥᱵᱩᱠ ᱨᱮ, ᱤᱭᱩᱴᱩᱵᱽ ᱨᱮ ᱵᱟᱹᱧ ᱦᱮᱡ ᱫᱟᱲᱮᱭᱟᱜ ᱠᱟᱱᱟ, ᱚᱱᱟ ᱨᱮᱱᱟᱜ ᱢᱤᱫᱴᱤᱡ ᱜᱮ ᱠᱟᱨᱚᱱ ᱠᱟᱱᱟ, ᱤᱧᱟᱹᱜ ᱥᱮᱦᱟᱛ ᱟᱯ ᱰᱟᱣᱩᱱᱚᱜ ᱠᱟᱱᱟ, ᱚᱱᱟᱛᱮ ᱵᱟᱹᱧ ᱦᱮᱡ ᱫᱟᱲᱮᱭᱟᱜ ᱠᱟᱱᱟ᱾ ᱟᱫᱚ ᱤᱧ ᱟᱥᱟᱭᱟ, ᱤᱭᱩᱴᱩᱵᱽ ᱨᱮ, ᱯᱷᱮᱥᱵᱩᱠ ᱨᱮ ᱤᱧᱤᱧ ᱦᱤᱡᱩᱜᱼᱟ ᱟᱨ ᱟᱯᱮ ᱠᱚ ᱠᱤᱪᱷᱩ ᱠᱤᱪᱷᱩ ᱠᱟᱛᱷᱟᱧ ᱞᱟᱹᱭ ᱟᱯᱮᱭᱟ᱾ ᱟᱫᱚ ᱤᱧ ᱵᱟᱥ ᱟᱯᱮ ᱴᱷᱮᱱ ᱱᱤᱭᱟᱹ ᱜᱮ ᱟᱥᱟ ᱟᱨ ᱱᱮᱦᱚᱨ ᱢᱮᱱᱟᱜᱼᱟ, ᱞᱟᱭᱤᱠ ᱯᱮ ᱛᱟᱵᱚᱱ, ᱠᱚᱢᱮᱱᱴ ᱯᱮ, ᱟᱨ ᱰᱷᱮᱨ ᱠᱷᱚᱱ ᱰᱷᱮᱨ ᱦᱚᱲ ᱥᱮᱭᱟᱨ ᱯᱮ᱾ ᱟᱨ ᱡᱩᱫᱤ ᱡᱟᱦᱟᱸᱭ ᱥᱚᱠᱪᱷᱚᱢ ᱜᱮᱭᱟ ᱵᱚᱱ ᱰᱳᱱᱮᱥᱚᱱ ᱮᱢ ᱨᱮᱱᱟᱜ, ᱰᱮᱯᱷᱤᱱᱮᱴᱞᱤ ᱰᱳᱱᱮᱥᱚᱱ ᱟᱯᱮ ᱯᱮ ᱮᱢ ᱫᱟᱲᱮᱭᱟᱜᱼᱟ, ᱢᱮᱢᱵᱟᱨᱥᱤᱯ ᱯᱮ ᱦᱟᱛᱟᱣ ᱫᱟᱲᱮᱭᱟᱜᱼᱟ, ᱠᱚᱱᱴᱨᱤᱵᱤᱭᱩᱥᱚᱱ ᱯᱮ ᱮᱢ ᱫᱟᱲᱮᱭᱟᱹᱧᱟ᱾ ᱪᱮᱫᱟᱜ ᱠᱤ ᱞᱟᱜᱟᱛᱟᱨ ᱥᱳᱥᱟᱞ ᱨᱮ ᱛᱟᱦᱮᱸ ᱩᱱᱟᱹᱜ ᱠᱟᱛᱷᱟ ᱵᱟᱝ ᱠᱟᱱᱟ᱾ ᱱᱤᱛ ᱫᱚ ᱵᱚᱨᱛᱚᱢᱟᱱ ᱤᱧᱟᱹᱜ ᱰᱤᱭᱩᱴᱤ ᱠᱚᱦᱚᱸ ᱪᱟᱵᱟ ᱟᱠᱟᱱᱟ, ᱮᱱᱠᱷᱟᱱ ᱯᱷᱩᱞᱞᱤ ᱱᱤᱛᱚᱜ 2 ᱢᱟᱹᱦᱱᱟᱹ ᱫᱚ ᱱᱟᱜ ᱯᱷᱨᱤ ᱜᱮ ᱢᱤᱱᱟᱹᱧᱟ᱾ ᱟᱨ 2 ᱢᱟᱹᱦᱱᱟᱹ ᱯᱷᱮᱢᱤᱞᱤ ᱪᱟᱞᱟᱣ ᱢᱚᱡᱟ ᱠᱟᱛᱷᱟ ᱵᱟᱝ ᱠᱟᱱᱟ᱾ ᱮᱱᱠᱷᱟᱱ ᱤᱧ ᱫᱚ ᱠᱚᱠᱚᱭ ᱫᱚ ᱛᱤᱥ ᱦᱚᱸ ᱵᱟᱹᱧ ᱞᱟᱡᱟᱜᱼᱟ᱾ ᱤᱧᱟᱹᱜ ᱟᱹᱰᱤ ᱢᱟᱨᱟᱝ ᱚᱱᱟ, ᱢᱟᱱᱮ, ᱰᱤᱢᱮᱨᱤᱴᱥ ᱠᱟᱱᱟ᱾ ᱤᱧ ᱦᱟᱢᱮᱥᱟᱧ ᱠᱚᱭ ᱠᱚᱣᱟ ᱦᱚᱲ, ᱪᱮᱫᱟᱜ ᱠᱤ ᱧᱮᱞ ᱢᱮ, ᱠᱩᱢᱵᱽᱲᱩ ᱢᱟ ᱵᱟᱹᱧ ᱠᱩᱢᱵᱽᱲᱩᱭᱟ, ᱚᱠᱚᱭ ᱨᱮᱡ ᱦᱚᱸ ᱵᱟᱹᱧ ᱨᱮᱡ ᱟᱠᱟᱱᱟ, ᱠᱚᱠᱚᱭ ᱠᱟᱹᱱᱟᱹᱧ᱾ ᱡᱩᱫᱤ ᱟᱢ ᱴᱷᱮᱱ ᱢᱮᱱᱟᱜᱼᱟ, ᱮᱱᱠᱷᱟᱱ ᱡᱩᱫᱤ 100 ᱴᱟᱠᱟ, 200 ᱴᱟᱠᱟ, 300, 400, 500, ᱡᱟᱦᱟᱸᱭ ᱡᱟᱦᱟᱸ ᱞᱮᱠᱟᱭ ᱥᱚᱠᱪᱷᱚᱢᱟ, ᱤᱧ ᱫᱚ ᱵᱟᱹᱧ ᱢᱮᱱᱟ 1000 ᱴᱟᱠᱟ ᱜᱮ ᱤᱢᱟᱹᱧ ᱯᱮ ᱥᱮ 10,000 ᱜᱮ ᱤᱢᱟᱹᱧ ᱯᱮ, ᱠᱟᱹᱡ ᱠᱟᱹᱡ ᱛᱮᱜᱮ ᱢᱟᱨᱟᱝ ᱵᱮᱱᱟᱜᱼᱟ᱾ ᱪᱮᱫᱟᱜ ᱠᱤ ᱥᱚᱢᱟᱡᱽ ᱨᱮ ᱡᱩᱣᱟᱹᱱ ᱠᱚ ᱠᱚᱢᱩᱱᱤᱴᱤ ᱨᱮ ᱦᱤᱡᱩᱜ ᱞᱟᱹᱜᱤᱫ ᱛᱮ ᱥᱮ ᱜᱚᱲᱚ ᱥᱚᱦᱚᱫ ᱫᱚᱨᱠᱟᱨᱚᱜᱼᱟ᱾ ᱟᱢ ᱡᱩᱫᱤ ᱵᱟᱢ ᱜᱚᱲᱚᱣᱟᱭᱟ, ᱩᱱᱤ ᱥᱚᱢᱟᱡᱽ ᱨᱮ ᱦᱤᱡᱩᱜ ᱮ ᱵᱚᱛᱚᱨᱚᱜᱼᱟ᱾ ᱠᱷᱟᱱ ᱤᱧ ᱡᱩᱫᱤ ᱛᱮᱦᱮᱧ ᱥᱟᱯᱳᱨᱴ ᱠᱟᱛᱮ ᱯᱮ ᱢᱟᱲᱟᱝ ᱯᱮ ᱨᱟᱠᱟᱵ ᱤᱧ, ᱮᱱᱠᱷᱟᱱ ᱟᱵᱚᱨᱮᱱ ᱜᱤᱫᱽᱨᱟᱹ ᱦᱤᱡᱩᱜ ᱠᱟᱱᱟ, ᱦᱟᱹᱱᱤᱭᱟᱹ ᱥᱩᱠᱩᱢᱟᱨ ᱧᱮᱞᱮ ᱯᱮ, ᱪᱮ ᱟᱨᱚ ᱡᱟᱦᱟᱸᱭ ᱜᱮ ᱱᱟᱦᱟᱜ ᱢᱮᱱᱟᱜ ᱠᱚᱣᱟ, ᱟᱞᱟᱜᱽ ᱟᱞᱟᱜᱽ ᱥᱮᱠᱴᱚᱨ ᱨᱮ ᱢᱮᱱᱟᱜ ᱠᱚᱣᱟ, ᱮᱱᱠᱷᱟᱱ ᱦᱚᱲ ᱦᱚᱸ ᱵᱟᱭ ᱵᱚᱛᱚᱨᱚᱜᱼᱟ ᱛᱟᱭᱱᱚᱢ ᱦᱤᱡᱩᱜ ᱨᱮ᱾ ᱵᱟᱝᱟ, ᱥᱚᱢᱟᱡᱽ ᱨᱮᱦᱚᱸ ᱦᱚᱲ ᱢᱮᱱᱟᱜ ᱠᱚᱣᱟ, ᱜᱚᱲᱚ ᱟᱠᱚ᱾ ᱢᱤᱫᱴᱤᱡ ᱦᱚᱞᱟ ᱢᱟᱦᱫᱮᱨ ᱯᱩᱨᱤᱧ ᱪᱟᱞᱟᱣ ᱞᱮᱱᱟ, ᱢᱟᱱᱮ ᱪᱮᱫ ᱤᱧ ᱢᱮᱱᱟ, ᱤᱧ ᱦᱚᱸ ᱠᱟᱹᱡ ᱫᱟᱬᱟ ᱵᱟᱲᱟ ᱥᱟᱱᱟ ᱠᱮᱫᱤᱧ, ᱢᱮᱱᱟ ᱦᱟᱯᱮ, ᱟᱹᱰᱤ ᱦᱚᱲ ᱠᱚ ᱞᱟᱹᱭ ᱠᱮᱜᱼᱟ, ᱡᱚᱦᱟᱨ ᱡᱚᱜᱚᱱᱱᱟᱛᱷ ᱤᱧ ᱚᱞ ᱠᱮᱫ ᱠᱷᱟᱱ ᱟᱹᱰᱤ ᱦᱚᱲ ᱠᱚ ᱞᱟᱹᱭ ᱠᱮᱜᱼᱟ, ᱡᱚᱦᱟᱨ ᱢᱟᱨᱟᱝ ᱵᱩᱨᱩ ᱫᱚᱢ ᱦᱤᱲᱤᱧ ᱠᱮᱜᱼᱟ ᱥᱮ ᱪᱮᱫ ᱞᱮᱠᱟ? ᱟᱫᱚ ᱡᱚᱦᱟᱨ ᱢᱟᱨᱟᱝ ᱵᱩᱨᱩ ᱫᱚ ᱱᱚᱣᱟ ᱡᱤᱵᱚᱱ ᱵᱷᱳᱨ ᱫᱚ ᱵᱟᱹᱧ ᱦᱤᱲᱤᱧᱟ, ᱢᱮᱱᱠᱷᱟᱱ ᱥᱚᱢᱢᱟᱱ ᱫᱚ ᱤᱧ ᱫᱚ ᱡᱮᱛᱮ ᱫᱷᱚᱨᱚᱢ ᱨᱮᱱ ᱜᱮ, ᱡᱮᱛᱮ ᱥᱚᱢᱟᱡᱽ ᱨᱮᱱ ᱜᱮ ᱦᱚᱲ ᱥᱚᱢᱢᱟᱱ ᱮᱢ ᱥᱟᱱᱟᱧᱟ᱾ ᱚᱱᱟ ᱦᱤᱥᱟᱹᱵ ᱛᱮ ᱡᱟᱦᱟᱸ ᱡᱟᱭᱜᱟᱢ ᱪᱟᱞᱟᱜ ᱠᱟᱱᱟ ᱚᱸᱰᱮ ᱜᱮ ᱡᱚᱦᱟᱨ ᱞᱩᱜᱩ ᱵᱩᱨᱩ, ᱞᱩᱜᱩ ᱟᱭᱳ, ᱡᱮᱛᱮ ᱦᱚᱲ ᱴᱷᱮᱱ, ᱡᱟᱦᱟᱸ ᱴᱷᱮᱱᱮᱢ ᱪᱟᱞᱟᱜ ᱠᱟᱱᱟ, ᱮᱱᱠᱷᱟᱱ ᱰᱮᱯᱷᱤᱱᱮᱴᱞᱤ ᱥᱚᱢᱢᱟᱱ ᱡᱮᱛᱮ ᱦᱚᱲ ᱜᱮ ᱮᱢ ᱫᱚᱨᱠᱟᱨᱚᱜ ᱠᱟᱱᱟ᱾ ᱥᱚᱢᱢᱟᱱ ᱟᱵᱚ ᱡᱩᱫᱤ ᱵᱚᱱ ᱮᱢᱟ ᱠᱚᱣᱟ, ᱟᱠᱚ ᱦᱚᱸᱠᱚ ᱮᱢᱟ ᱵᱚᱱᱟ᱾ ᱤᱧᱟᱹᱜ ᱟᱥᱟ ᱛᱟᱦᱮᱱᱟ ᱱᱤᱭᱟᱹ ᱜᱮ, ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱠᱚᱢᱮᱱᱴ ᱯᱮ, ᱤᱧ ᱥᱟᱶ ᱰᱟᱭᱨᱮᱠᱴ ᱡᱩᱫᱤ ᱜᱟᱯᱟᱞ ᱢᱟᱨᱟᱜ ᱥᱟᱱᱟ ᱯᱮᱭᱟ, ᱜᱟᱯᱟᱞ ᱢᱟᱨᱟᱜ ᱯᱮ᱾ ᱯᱷᱮᱥᱵᱩᱠ ᱨᱮᱦᱚᱸ ᱤᱧᱟᱹᱜ ᱱᱚᱢᱵᱚᱨ ᱢᱮᱱᱟᱜᱼᱟ, ᱤᱭᱩᱴᱩᱵᱽ ᱨᱮᱦᱚᱸ ᱤᱧᱟᱹᱜ ᱱᱚᱢᱵᱚᱨ ᱢᱮᱱᱟᱜᱼᱟ, ᱟᱨ ᱤᱧ ᱥᱟᱶ ᱡᱩᱲᱟᱹᱣ ᱞᱟᱹᱜᱤᱫ ᱛᱮᱫᱚ ᱟᱹᱰᱤ ᱢᱩᱥᱠᱤᱞ ᱫᱚ ᱵᱟᱝ ᱠᱟᱱᱟ᱾ ᱟᱨ ᱡᱩᱲᱟᱹᱣ ᱠᱟᱛᱮᱫ ᱵᱚᱱ ᱠᱟᱹᱢᱤᱭᱟ᱾ ᱟᱪᱪᱷᱟ, ᱢᱮᱢᱮᱱ ᱨᱮᱱᱟᱜ ᱠᱟᱛᱷᱟ ᱫᱚ ᱱᱚᱣᱟ ᱛᱟᱦᱮᱸᱜᱼᱟ, ᱩᱲᱤᱥᱥᱟ ᱨᱮ, ᱢᱚᱭᱩᱨᱵᱷᱚᱸᱡᱽ ᱨᱮ ᱞᱟᱜᱽᱵᱷᱟᱜᱽ 1 ᱞᱟᱠᱷ ᱠᱷᱚᱱ ᱚᱫᱷᱤᱠ ᱥᱟᱨᱵᱷᱤᱥ ᱦᱳᱞᱰᱟᱨ ᱢᱮᱱᱟᱜ ᱠᱚᱣᱟ᱾ ᱟᱨ ᱯᱩᱨᱵᱤ ᱥᱤᱝᱵᱷᱩᱢ ᱨᱮ ᱡᱩᱫᱤ ᱵᱚᱱ ᱢᱮᱱᱟ, ᱞᱟᱜᱽᱵᱷᱟᱜᱽ 2-3 ᱞᱟᱠᱷ ᱱᱚᱰᱮ ᱦᱚᱸ ᱥᱟᱨᱵᱷᱤᱥ ᱦᱳᱞᱰᱟᱨ ᱢᱮᱱᱟᱜ ᱠᱚᱣᱟ᱾ ᱥᱟᱨᱟᱭᱠᱮᱞᱟ, ᱠᱚᱞᱦᱟᱱ ᱨᱮ ᱡᱩᱫᱤᱢ ᱢᱮᱱᱟ, 4-5 ᱞᱟᱠᱷ ᱥᱟᱨᱵᱷᱤᱥ ᱦᱳᱞᱰᱟᱨ ᱢᱮᱱᱟᱜ ᱠᱚᱣᱟ᱾ ᱟᱨᱦᱚᱸ ᱡᱷᱟᱲᱜᱨᱟᱢ ᱪᱮ ᱟᱨᱦᱚᱸ ᱡᱟᱦᱟᱸ ᱜᱮ ᱥᱟᱱᱛᱷᱟᱞ ᱵᱟᱦᱩᱞ ᱰᱤᱥᱴᱨᱤᱠᱴ ᱠᱟᱱᱟ, ᱮᱱᱠᱷᱟᱱ ᱟᱹᱰᱤ ᱜᱟᱱ ᱞᱟᱨᱡᱮᱥᱴ ᱥᱟᱨᱵᱷᱤᱥᱢᱮᱱ ᱢᱮᱱᱟᱜ ᱠᱚᱣᱟ᱾ ᱡᱩᱫᱤ ᱛᱮᱦᱮᱧ ᱟᱵᱚᱨᱮᱱ ᱦᱚᱲ ᱜᱮ, ᱚᱠᱚᱭ ᱵᱟᱢᱥᱮᱯ ᱨᱮ ᱮᱢᱮᱜᱼᱟᱭ, ᱚᱠᱚᱭ ᱵᱤᱡᱮᱯᱤ ᱨᱮ ᱚᱠᱚᱭ ᱮᱢᱮᱜᱼᱟ, ᱚᱠᱚᱭ ᱡᱮᱮᱢᱮᱢ ᱨᱮ ᱮᱢᱮᱜᱼᱟ, ᱚᱠᱚᱭ ᱟᱥᱮᱠᱟ ᱨᱮ, ᱟᱭᱥᱣᱟ ᱨᱮ, ᱟᱹᱰᱤ ᱜᱟᱱ ᱥᱚᱝᱜᱚᱴᱷᱚᱱ ᱨᱮ ᱰᱳᱱᱮᱥᱚᱱ ᱠᱚ ᱮᱢᱮᱜᱼᱟ᱾ ᱱᱚᱣᱟ ᱞᱮ ᱜᱟᱞᱢᱟᱨᱟᱜ ᱠᱟᱱ ᱛᱟᱦᱮᱸᱫ᱾ ᱪᱮᱫᱟᱜ ᱵᱟᱝ ᱠᱤ ᱟᱵᱚ ᱥᱟᱱᱛᱟᱲ ᱠᱚ ᱢᱤᱫᱴᱤᱡ ᱯᱞᱮᱴᱯᱷᱚᱨᱢ ᱨᱮᱦᱚᱸ ᱦᱤᱡᱩᱜ ᱫᱚᱨᱠᱟᱨ, ᱟᱹᱫᱤᱵᱟᱹᱥᱤ ᱠᱚ ᱢᱤᱫᱴᱤᱡ ᱯᱞᱮᱴᱯᱷᱚᱨᱢ ᱨᱮ ᱦᱤᱡᱩᱜ ᱫᱚᱨᱠᱟᱨ᱾ ᱛᱤᱞᱠᱟᱹ ᱦᱩᱞ ᱞᱤᱰᱟᱨᱥ ᱚᱱᱟ ᱠᱷᱟᱹᱛᱤᱨ ᱜᱮ ᱵᱮᱱᱟᱣ ᱟᱠᱟᱱᱟ ᱠᱤ ᱥᱟᱱᱟᱢ ᱟᱹᱫᱤᱵᱟᱹᱥᱤ ᱠᱚ ᱢᱤᱫᱴᱤᱡ ᱯᱞᱮᱴᱯᱷᱚᱨᱢ ᱨᱮᱠᱚ ᱦᱤᱡᱩᱜ ᱢᱟ᱾ ᱟᱞᱟᱜᱽ ᱟᱞᱟᱜᱽ ᱥᱚᱝᱜᱚᱴᱷᱚᱱ ᱨᱮᱵᱚᱱ ᱠᱟᱹᱢᱤ ᱠᱮᱜᱼᱟ, ᱟᱞᱟᱜᱽ ᱟᱞᱟᱜᱽ ᱥᱚᱝᱥᱛᱷᱟ ᱥᱟᱶ ᱵᱚᱱ ᱡᱚᱲᱟᱣ, ᱟᱞᱟᱜᱽ ᱟᱞᱟᱜᱽ ᱯᱚᱞᱤᱴᱤᱠᱟᱞ ᱯᱟᱨᱴᱤ ᱥᱟᱶ ᱵᱚᱱ ᱡᱩᱲᱟᱹᱣ ᱮᱱᱟ᱾ ᱟᱯᱮᱭᱟᱜ ᱵᱟᱥ ᱟᱹᱰᱤ ᱰᱷᱮᱨ ᱠᱚᱱᱴᱨᱤᱵᱤᱭᱩᱥᱚᱱ ᱫᱚ ᱛᱤᱞᱠᱟᱹ ᱦᱩᱞ ᱞᱤᱰᱟᱨᱥ ᱵᱟᱭ ᱧᱟᱢ ᱠᱟᱱᱟ, ᱚᱱᱞᱤ 100 ᱨᱩᱯᱤᱥ᱾ ᱢᱟᱱᱛᱷᱞᱤ ᱠᱚᱢ ᱥᱮ ᱠᱚᱢ 100 ᱨᱩᱯᱤᱥ ᱡᱩᱫᱤ ᱵᱚᱱ ᱮᱢᱟ, ᱟᱨ ᱦᱚᱲ ᱵᱚᱱ ᱢᱳᱴᱤᱵᱷᱮᱴ ᱠᱚᱣᱟ᱾ ᱡᱩᱫᱤ ᱤᱧ 100 ᱦᱚᱲᱤᱧ ᱡᱩᱲᱟᱹᱣᱮᱫ ᱠᱚᱣᱟ, ᱡᱩᱫᱤ 100 ᱦᱚᱲ ᱡᱩᱫᱤ 10 ᱦᱚᱲ ᱠᱟᱛᱮ ᱦᱚᱸᱠᱚ ᱡᱩᱲᱟᱹᱣᱮᱫ ᱠᱚ ᱠᱷᱟᱱ ᱟᱹᱰᱤ ᱰᱷᱮᱨ ᱦᱚᱲ ᱠᱚ ᱦᱩᱭᱩᱜ ᱠᱟᱱᱟ᱾ ᱟᱨ ᱢᱤᱫ ᱴᱷᱮᱱ ᱡᱩᱫᱤ ᱵᱚᱱ ᱟᱹᱜᱩᱭᱟ, ᱮᱱᱠᱷᱟᱱ ᱛᱮᱦᱮᱧ ᱡᱮ ᱜᱚᱨᱢᱮᱱᱴ ᱴᱷᱮᱱ ᱡᱟᱦᱟᱸ ᱥᱳᱥᱟᱞ ᱤᱱᱥᱴᱤᱴᱤᱭᱩᱴ ᱵᱮᱱᱟᱣ ᱞᱟᱹᱜᱤᱫ ᱵᱚᱱ ᱠᱚᱠᱚᱭ ᱠᱟᱱᱟ, ᱱᱚᱣᱟ ᱡᱩᱫᱤ ᱵᱮᱱᱟᱣ ᱟᱵᱚᱱ, ᱮᱱᱠᱷᱟᱱ ᱚᱱᱟ ᱪᱟᱞᱟᱣ ᱞᱟᱹᱜᱤᱫ ᱦᱚᱸᱛᱚ ᱟᱵᱚᱣᱟᱜ ᱯᱩᱭᱥᱟᱹ ᱫᱚᱨᱠᱟᱨᱚᱜᱼᱟ᱾ ᱥᱯᱳᱨᱴᱥ ᱥᱠᱩᱞ ᱠᱚᱭ ᱥᱟᱱᱟᱭᱮᱫ ᱵᱚᱱᱟ, ᱚᱱᱟ ᱪᱟᱞᱟᱣ ᱞᱟᱹᱜᱤᱫ ᱦᱚᱸᱛᱚ ᱯᱩᱭᱥᱟᱹ ᱫᱚᱨᱠᱟᱨ, ᱟᱹᱰᱤ ᱜᱟᱱ ᱡᱤᱱᱤᱥ ᱨᱮ ᱯᱩᱭᱥᱟᱹ ᱫᱚᱨᱠᱟᱨ᱾ ᱟᱫᱚ ᱟᱯᱮᱭᱟᱜ ᱱᱤᱭᱟᱹ ᱜᱮ ᱤᱧᱟᱹᱜ ᱱᱮᱦᱚᱨ ᱢᱮᱱᱟᱜᱼᱟ, ᱟᱨ ᱡᱮᱛᱮ ᱦᱚᱲ ᱜᱮ ᱡᱟᱦᱟᱸ ᱛᱤᱱᱟᱹᱜ ᱥᱚᱢᱟᱡᱽ ᱨᱮᱠᱚ ᱠᱟᱹᱢᱤ ᱠᱟᱱᱟ, ᱠᱟᱹᱡ ᱠᱟᱹᱡ ᱜᱚᱲᱚ ᱥᱚᱯᱚᱦᱚᱫ ᱵᱚᱱ ᱮᱢ ᱢᱟ, ᱟᱨ ᱵᱮᱥ ᱵᱮᱥ ᱛᱮᱵᱚᱱ ᱛᱟᱦᱮᱱ ᱢᱟ, ᱱᱟᱯᱟᱭ ᱵᱚᱱ ᱛᱟᱦᱮᱱ ᱢᱟ᱾ ᱟᱨ ᱱᱤᱭᱟᱹ ᱜᱮ ᱟᱯᱮ ᱴᱷᱮᱱ ᱟᱹᱞᱤᱧᱟᱜ ᱟᱥᱟ ᱟᱨ ᱱᱮᱦᱚᱨ ᱛᱟᱦᱮᱱᱟ᱾ ᱱᱟᱭ ᱜᱮ ᱱᱟᱯᱟᱭ ᱜᱮ ᱟᱹᱞᱤᱧᱟᱜ ᱦᱚᱲᱢᱚ ᱨᱮᱦᱚᱸ, ᱟᱹᱞᱤᱧᱟᱜ ᱡᱤᱣᱤ ᱡᱟᱹᱛᱤ ᱨᱮᱦᱚᱸ ᱟᱹᱞᱤᱧ ᱞᱤᱧ ᱱᱟᱯᱟᱭᱟ, ᱟᱨ ᱟᱯᱮ ᱦᱚᱸ ᱛᱟᱵᱚᱱ ᱱᱟᱯᱟᱭ ᱫᱚᱦᱚᱭ ᱯᱮ᱾ ᱢᱟ ᱥᱟᱱᱟᱢ ᱠᱚ ᱡᱚᱦᱟᱨ ᱜᱮ᱾